ᱟᱯᱮ ᱥᱟᱱᱟᱢ ᱠᱚ ᱤᱧ ᱥᱮᱫ ᱠᱷᱚᱱ ᱢᱟᱱᱚᱛ ᱡᱚᱦᱟᱨᱤᱧ ᱮᱢᱟᱯᱮ ᱠᱟᱱᱟ᱾ ᱟᱨ ᱤᱥᱚᱨ ᱵᱟ ᱟᱹᱰᱤ ᱜᱩᱱᱢᱟᱱ ᱡᱚᱦᱟᱨᱤᱧ ᱮᱢᱟᱣᱟᱭ ᱠᱟᱱᱟ ᱛᱮᱦᱮᱧᱟᱜ ᱱᱚᱣᱟ ᱢᱚᱡᱽ ᱟᱹᱛ ᱧᱩᱛᱩᱢ ᱛᱮ᱾ ᱤᱥᱚᱨ ᱵᱟ ᱫᱟᱭᱟᱛᱮ ᱟᱨᱦᱚᱸ ᱟᱵᱚ ᱫᱚ ᱤᱥᱚᱨᱟᱜ ᱠᱟᱛᱷᱟ ᱠᱷᱚᱱ ᱜᱟᱱᱰᱚᱱ ᱞᱟᱹᱜᱤᱫ ᱟᱨ ᱜᱟᱞᱢᱟᱨᱟᱣ ᱞᱟᱹᱜᱤᱫ ᱥᱮ ᱟᱸᱡᱚᱢ ᱞᱟᱹᱜᱤᱫ ᱟᱵᱚ ᱫᱚ ᱚᱱᱞᱟᱭᱤᱱ ᱵᱚᱱ ᱡᱚᱲᱟᱣ ᱟᱠᱟᱱᱟ᱾ ᱟᱫᱚ ᱫᱮᱞᱟ ᱛᱮᱦᱮᱧ ᱦᱚᱸ ᱤᱥᱚᱨᱟᱜ ᱠᱟᱛᱷᱟ ᱟᱸᱡᱚᱢ ᱞᱟᱹᱜᱤᱫ ᱟᱵᱚ ᱫᱚ ᱠᱚᱭ ᱡᱚᱝ ᱛᱮ ᱯᱨᱚᱵᱷᱩᱣᱟᱜ ᱛᱤ ᱨᱮᱵᱚᱱ ᱡᱤᱢᱟᱹᱜᱼᱟ, ᱡᱮᱢᱚᱱ ᱤᱥᱚᱨ ᱵᱟᱵᱟ ᱛᱮᱦᱮᱧ ᱦᱚᱸ ᱟᱵᱚ ᱫᱚ ᱟᱭᱟᱜ ᱠᱟᱛᱷᱟ ᱛᱮᱭ ᱵᱷᱚᱨ ᱫᱟᱲᱮᱭᱟᱵᱚᱱ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ, ᱛᱮᱦᱮᱧᱟᱜ ᱢᱚᱡᱽ ᱟᱹᱛ ᱧᱩᱛᱩᱢ ᱛᱮ᱾ ᱟᱢ ᱚᱠᱟ ᱚᱠᱛᱮᱢ ᱫᱟᱱ ᱠᱟᱣᱟᱫ ᱞᱮ, ᱚᱱᱟ ᱧᱩᱛᱩᱢ ᱛᱮ ᱟᱹᱰᱤ ᱟᱹᱰᱤ ᱞᱮ ᱥᱟᱨᱦᱟᱣᱮᱫ ᱢᱮ ᱠᱟᱱᱟ᱾ ᱠᱚᱭᱮᱜ ᱠᱟᱹᱱᱟᱹᱧ ᱵᱟ, ᱱᱤᱭᱟᱹ ᱚᱠᱛᱮ ᱨᱮ ᱟᱞᱮ ᱥᱟᱶᱛᱮ ᱦᱩᱭᱩᱜ ᱢᱮ, ᱟᱢᱟᱜ ᱠᱟᱛᱷᱟ ᱠᱷᱚᱱ ᱜᱟᱞᱢᱟᱨᱟᱣ ᱨᱮ ᱵᱷᱚᱨ ᱟᱞᱮ ᱢᱮ᱾ ᱟᱢ ᱨᱮᱱ ᱜᱩᱛᱤ ᱞᱟᱲ ᱪᱟᱲᱮ ᱢᱮ, ᱟᱸᱡᱚᱢ ᱡᱚᱛᱚ ᱦᱚᱲ ᱠᱚ ᱵᱷᱚᱨ ᱠᱚ ᱢᱮ, ᱟᱨ ᱥᱟᱱᱟᱢ ᱞᱮᱠᱟᱱ ᱰᱤᱥᱴᱟᱨᱵᱮᱱᱥ ᱠᱷᱚᱱ ᱵᱟᱧᱪᱟᱣ ᱠᱟᱭ ᱫᱚᱦᱚ ᱞᱮᱢ᱾ ᱠᱟᱹᱭ ᱜᱷᱟᱹᱴ ᱠᱚ ᱠᱟᱹᱭ ᱛᱟᱞᱮᱢ, ᱦᱩᱰᱤᱧ ᱰᱷᱮᱨ ᱠᱚᱭ ᱡᱚᱝ ᱵᱟᱵᱟ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧᱟᱜ ᱜᱟᱞᱢᱟᱨᱟᱣ ᱞᱟᱹᱜᱤᱫ ᱟᱵᱚ ᱫᱚ ᱯᱷᱤᱞᱤᱯᱤ ᱠᱚ ᱞᱟᱹᱜᱤᱫ ᱚᱞ ᱟᱠᱟᱱ ᱯᱚᱞ ᱟᱯᱚᱥᱛᱚᱞᱟᱜ ᱪᱤᱴᱷᱤ ᱠᱷᱚᱱ ᱵᱚᱱ ᱯᱟᱲᱦᱟᱣᱟ᱾ ᱟᱨ ᱚᱱᱟ ᱨᱮᱭᱟᱜ 4ᱟᱜ ᱦᱟᱹᱴᱤᱧ ᱟᱨ ᱚᱱᱟ ᱨᱮᱭᱟᱜ 14 ᱠᱟᱹᱞᱤ ᱠᱷᱚᱱ 20 ᱠᱟᱹᱞᱤ ᱦᱟᱹᱵᱤᱡ ᱟᱵᱚ ᱫᱚᱵᱚᱱ ᱯᱟᱲᱦᱟᱣᱟ᱾ ᱚᱸᱰᱮ ᱫᱚ ᱱᱚᱝᱠᱟ ᱚᱞ ᱟᱠᱟᱱᱟ, ᱮᱱᱦᱚᱸ ᱟᱯᱮ ᱫᱚ ᱤᱧᱟᱹᱜ ᱫᱩᱠ ᱥᱟᱥᱮᱛ ᱨᱮ ᱵᱷᱟᱹᱜᱤᱭᱟᱹᱫᱟᱨ ᱯᱮ ᱦᱩᱭ ᱟᱠᱟᱱ ᱛᱮ ᱟᱹᱰᱤ ᱯᱮ ᱵᱷᱟᱹᱜᱤ ᱟᱠᱟᱫᱟ᱾ ᱮ ᱯᱷᱤᱞᱤᱯᱯᱤ ᱢᱟᱱᱰᱤ ᱨᱮᱱ ᱦᱚᱲ ᱠᱚ, ᱟᱯᱮ ᱦᱚᱸᱯᱮ ᱵᱟᱰᱟᱭ ᱜᱮᱭᱟ, ᱵᱷᱟᱹᱜᱤ ᱥᱚᱢᱵᱟᱫ ᱞᱟᱹᱭ ᱡᱟᱹᱦᱤᱨ ᱨᱮᱭᱟᱜ ᱮᱛᱚᱦᱚᱵ ᱨᱮ ᱢᱟᱠᱮᱫᱳᱱᱤᱭᱟ ᱠᱷᱚᱱᱤᱧ ᱩᱰᱩᱠ ᱪᱟᱞᱟᱣ ᱞᱮᱱ ᱨᱮ, ᱟᱯᱮ ᱮᱥᱠᱟᱨ ᱪᱷᱟᱰᱟ ᱠᱟᱛᱮ ᱚᱠᱟ ᱢᱟᱱᱰᱤ ᱨᱮᱱ ᱠᱚᱦᱚᱸ ᱮᱢᱚᱜ ᱟᱨ ᱦᱟᱛᱟᱣ ᱵᱟᱵᱚᱛ ᱨᱮ ᱤᱧ ᱛᱩᱞᱩᱡ ᱵᱟᱠᱚ ᱵᱷᱟᱹᱜᱤᱭᱟᱹᱫᱟᱨ ᱞᱮᱱᱟ᱾ ᱟᱨ ᱛᱷᱮᱥᱟᱞᱳᱱᱤᱠᱤᱭᱟᱹ ᱨᱮᱧ ᱛᱟᱦᱮᱸ ᱠᱟᱱ ᱨᱮᱦᱚᱸ ᱟᱯᱮ ᱫᱚ ᱢᱤᱫ ᱵᱟᱨ ᱫᱷᱟᱣ ᱯᱮ ᱜᱚᱲᱚᱣᱟᱹᱫᱤᱧ ᱛᱟᱦᱮᱸ ᱠᱟᱱᱛᱮ ᱤᱧᱟᱹᱜ ᱨᱮᱸᱜᱮᱡ ᱯᱮ ᱯᱩᱨᱩᱱ ᱞᱮᱫ ᱛᱤᱧᱟᱹ᱾ ᱡᱟᱦᱟᱱ ᱫᱟᱱᱤᱧ ᱠᱷᱚᱡᱚᱜ ᱠᱟᱱᱟ ᱚᱱᱟ ᱫᱚ ᱵᱟᱝ, ᱢᱮᱱᱠᱷᱟᱱ ᱱᱚᱝᱠᱟᱱ ᱡᱚᱜᱤᱧ ᱟᱥᱚᱜ ᱠᱟᱱᱟ, ᱚᱱᱮ ᱚᱠᱟ ᱫᱚ ᱟᱯᱮ ᱧᱩᱛᱩᱢ ᱛᱮ ᱫᱚᱦᱚ ᱡᱟᱨᱣᱟ ᱤᱫᱤᱜ᱾ ᱤᱧᱟᱹᱜ ᱡᱚᱛᱚ ᱜᱤᱧ ᱧᱟᱢ ᱪᱟᱵᱟ ᱟᱠᱟᱫᱟ ᱟᱨ ᱤᱧᱟᱹᱜ ᱚᱠᱟ ᱡᱟᱹᱨᱩᱲ, ᱚᱱᱟ ᱠᱷᱚᱱ ᱦᱚᱸ ᱵᱟᱹᱲᱛᱤ ᱢᱮᱱᱟᱜ ᱛᱤᱧᱟᱹ᱾ ᱮᱯᱷᱨᱚᱫᱤᱛᱩᱥ ᱛᱤᱛᱮ ᱟᱯᱮᱭᱟᱜ ᱫᱟᱱᱤᱧ ᱧᱟᱢ ᱠᱮᱫ ᱛᱮ ᱤᱧᱟᱹᱜ ᱫᱚ ᱰᱷᱮᱨ ᱦᱩᱭ ᱟᱠᱟᱱ ᱛᱤᱧᱟᱹ᱾ ᱱᱚᱣᱟ ᱫᱟᱱ ᱠᱚᱫᱚ ᱢᱚᱡᱽ ᱥᱚ ᱨᱮᱭᱟᱜ ᱢᱟᱦᱠᱟᱣ ᱟᱨ ᱥᱟᱢᱟᱝᱚᱜ ᱟᱜ ᱜᱮ, ᱟᱨ ᱱᱚᱣᱟᱛᱮ ᱤᱥᱥᱚᱨ ᱫᱚᱭ ᱠᱩᱥᱤᱜ ᱠᱟᱱᱟ᱾ ᱤᱧᱨᱮᱱ ᱤᱥᱥᱚᱨ ᱫᱚ ᱟᱡᱟᱜ ᱴᱷᱚᱱᱚᱠ ᱛᱮ ᱯᱟᱥᱮ ᱯᱮᱨᱮᱡ ᱫᱷᱚᱱ ᱞᱮᱠᱟᱛᱮ ᱢᱟᱹᱥᱤ ᱡᱤᱥᱩ ᱦᱚᱛᱮᱛᱮ ᱟᱯᱮᱭᱟᱜ ᱡᱚᱛᱚ ᱴᱚᱱᱴᱟ ᱠᱚᱭ ᱪᱟᱵᱟᱭ ᱛᱟᱯᱮᱭᱟ᱾ ᱟᱵᱚᱨᱮᱱ ᱵᱟᱵᱟ ᱟᱨ ᱤᱥᱥᱚᱨ ᱜᱮ ᱴᱷᱚᱱᱚᱠ ᱦᱩᱭᱩᱜ ᱛᱟᱭ ᱢᱟ ᱡᱩᱜᱽ ᱪᱮᱛᱟᱱ ᱡᱩᱜᱽ ᱦᱟᱹᱵᱤᱡ᱾ ᱟᱢᱮᱱ᱾ ᱤᱥᱥᱚᱨ ᱵᱟᱵᱟ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ ᱥᱟᱨᱦᱟᱣ ᱦᱩᱭᱩᱜ ᱛᱟᱭ ᱢᱟ ᱟᱨ ᱮ ᱵᱷᱚᱨ ᱟᱵᱚᱱ ᱢᱟ᱾ ᱛᱮᱦᱮᱧ ᱚᱠᱟᱴᱟᱜ ᱵᱚᱱ ᱜᱟᱞᱢᱟᱨᱟᱣ ᱞᱟᱹᱜᱤᱫᱚᱜ ᱠᱟᱱ ᱥᱮ ᱛᱮᱦᱮᱧ ᱚᱠᱟᱧ ᱞᱟᱹᱭ ᱟᱵᱚᱱ ᱞᱟᱹᱜᱤᱫᱚᱜ ᱠᱟᱱ, ᱱᱚᱣᱟ ᱫᱚ ᱰᱷᱮᱨ ᱦᱚᱲ ᱟᱸᱡᱚᱢ ᱵᱟᱝ ᱥᱟᱱᱟ ᱠᱚᱣᱟ᱾ ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱ ᱜᱮᱭᱟ, ᱚᱠᱟᱴᱟᱜ ᱦᱚᱲ ᱵᱟᱝ ᱟᱸᱡᱚᱢ ᱥᱟᱱᱟ ᱠᱚᱣᱟ, ᱡᱤᱣᱤᱛᱮᱭᱟᱜ ᱡᱤᱭᱚᱱ ᱞᱟᱹᱜᱤᱫ ᱥᱮᱵᱚᱱ ᱢᱮᱱᱟ ᱫᱷᱚᱨᱚᱢ ᱡᱤᱭᱚᱱ ᱞᱟᱹᱜᱤᱫ, ᱚᱱᱟ ᱫᱚ ᱟᱹᱰᱤ ᱞᱟᱵᱷ ᱟᱱᱟᱜ ᱠᱟᱱᱟ᱾ ᱢᱚᱡᱽ ᱨᱟᱱ ᱠᱚ ᱫᱚ ᱦᱟᱲᱦᱟᱫ ᱜᱮᱭᱟ ᱟᱨ ᱰᱷᱮᱨ ᱦᱚᱲ ᱵᱟᱝ ᱠᱚ ᱠᱩᱥᱤᱭᱟᱜᱼᱟ, ᱵᱟᱝ ᱠᱚ ᱡᱚᱢᱟ᱾ ᱢᱮᱱᱠᱷᱟᱱ ᱵᱩᱜᱤᱜ ᱞᱟᱹᱜᱤᱫ ᱫᱚ ᱚᱱᱟ ᱡᱚᱢ ᱦᱩᱭᱩᱜᱼᱟ᱾ ᱴᱷᱤᱠ ᱱᱚᱝᱠᱟᱱ ᱠᱟᱛᱷᱟ ᱠᱟᱱ ᱜᱮᱭᱟ ᱫᱷᱚᱨᱚᱢ ᱡᱤᱭᱚᱱ ᱞᱟᱹᱜᱤᱫ ᱦᱚᱸ᱾ ᱚᱠᱟᱴᱟᱜ ᱵᱟᱵᱚᱱ ᱠᱩᱥᱤᱭᱟᱜ, ᱚᱱᱟ ᱫᱚ ᱟᱥᱚᱞ ᱡᱟᱹᱨᱩᱲᱟᱜ ᱠᱟᱱᱟ᱾ ᱟᱨ ᱚᱱᱟ ᱤᱭᱟᱹ ᱛᱮᱜᱮ ᱟᱵᱚ ᱫᱚ ᱚᱱᱟ ᱠᱚ ᱠᱟᱛᱷᱟ ᱦᱚᱸ ᱟᱸᱡᱚᱢ ᱡᱟᱹᱨᱩᱲ ᱜᱮᱛᱟ ᱵᱚᱱᱟ᱾ ᱛᱮᱦᱮᱧ ᱫᱚ ᱮᱢᱚᱜ ᱵᱟᱵᱚᱫ ᱛᱮᱵᱚᱱ ᱜᱟᱞᱢᱟᱨᱟᱜᱼᱟ᱾ ᱢᱮᱛᱟᱜ ᱢᱮ, ᱤᱥᱥᱚᱨ ᱮᱢᱟᱭ ᱵᱟᱵᱚᱫ ᱛᱮᱵᱚᱱ ᱜᱟᱞᱢᱟᱨᱟᱜᱼᱟ᱾ ᱛᱮᱦᱮᱧ ᱨᱮᱭᱟᱜ ᱚᱠᱟᱴᱟᱜ ᱥᱚᱢᱵᱟᱫ ᱥᱮ ᱤᱥᱥᱚᱨᱟᱜ ᱠᱟᱛᱷᱟ ᱠᱟᱱ ᱛᱟᱵᱚᱱ, ᱱᱚᱣᱟ ᱨᱮᱭᱟᱜ ᱵᱚᱦᱚᱜ ᱠᱟᱛᱷᱟ ᱫᱚ ᱠᱟᱱᱟ ᱮᱢᱚᱜ ᱨᱮᱭᱟᱜ ᱵᱷᱚᱨ᱾ ᱛᱮᱦᱮᱧ ᱫᱚ ᱮᱢᱚᱜ ᱨᱮᱭᱟᱜ ᱵᱷᱚᱨ ᱵᱟᱵᱚᱫ ᱛᱮᱵᱚᱱ ᱜᱟᱞᱢᱟᱨᱟᱜᱼᱟ᱾ ᱟᱫᱚ ᱠᱟᱛᱷᱟ ᱫᱚ ᱱᱚᱣᱟ ᱜᱮ ᱡᱮ ᱟᱵᱚ ᱫᱚ ᱤᱥᱥᱚᱨ ᱵᱟᱵᱟ ᱮᱢᱟᱭ ᱡᱟᱹᱨᱩᱲ ᱠᱟᱱ ᱛᱟᱵᱚᱱᱟ᱾ ᱪᱮᱫᱟᱜ ᱟᱵᱚ ᱫᱚ ᱤᱥᱥᱚᱨ ᱵᱟᱵᱟ ᱮᱢᱟᱭ ᱡᱟᱹᱨᱩᱲ ᱠᱟᱱ ᱛᱟᱵᱚᱱᱟ? ᱮᱱᱛᱮ ᱤᱥᱥᱚᱨ ᱵᱟᱵᱟ ᱟᱡ ᱜᱮ ᱢᱟᱱᱣᱟ ᱠᱚ ᱞᱟᱦᱟ ᱨᱮᱭᱮ ᱮᱢᱟᱫ ᱠᱚᱣᱟ᱾ ᱪᱮᱫ ᱮᱢᱟᱫ ᱠᱚᱣᱟ? ᱩᱱᱤ ᱫᱚ ᱟᱡ ᱨᱮᱱ ᱮᱥᱠᱟᱨ ᱡᱟᱱᱟᱢ ᱦᱚᱯᱚᱱ ᱜᱮ ᱡᱚᱛᱚ ᱢᱟᱱᱣᱟ ᱠᱚ ᱞᱟᱹᱜᱤᱫ ᱮ ᱮᱢ ᱮᱱᱟ᱾ ᱟᱨ ᱡᱚᱦᱚᱱᱟᱜ ᱵᱷᱟᱜᱮ ᱥᱚᱢᱵᱟᱫ ᱟᱨ ᱚᱱᱟ ᱨᱮᱭᱟᱜ ᱛᱮᱥᱟᱨ ᱦᱟᱹᱴᱤᱧ 16 ᱠᱟᱹᱞᱤ ᱨᱮ ᱟᱵᱚ ᱫᱚᱵᱚᱱ ᱯᱟᱲᱦᱟᱣᱮᱫ ᱠᱟᱱᱟ, ᱟᱯᱮ ᱡᱚᱛᱚ ᱯᱮ ᱵᱟᱰᱟᱭ ᱛᱟᱵᱚᱱᱟ ᱚᱱᱟ ᱫᱚ᱾ ᱚᱸᱰᱮ ᱚᱞ ᱠᱟᱱᱟ, ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭ ᱡᱩᱜᱽ ᱡᱤᱭᱚᱱ ᱛᱟᱦᱮᱱ ᱛᱟᱠᱚ᱾ ᱛᱚᱵᱮ ᱤᱥᱚᱨ ᱵᱟᱵᱟ ᱫᱚ ᱟᱡ ᱨᱮᱱ ᱦᱚᱯᱚᱱ ᱟᱵᱚ ᱡᱚᱛᱚ ᱢᱟᱱᱣᱟ ᱠᱚ ᱞᱟᱹᱜᱤᱫ ᱮ ᱮᱢ ᱮᱱᱟ᱾ ᱪᱮᱫᱟᱜ ᱮ ᱮᱢ ᱠᱮᱫᱮᱭᱟ ᱩᱱᱤ ᱫᱚ? ᱡᱮᱢᱚᱱ ᱩᱱᱤ ᱫᱚ ᱟᱵᱚ ᱞᱟᱹᱜᱤᱫ ᱟᱭᱟᱜ ᱡᱤᱣᱤ ᱟᱞᱟᱭ ᱛᱮ ᱟᱨ ᱩᱱᱤ ᱠᱨᱩᱥ ᱨᱮ ᱜᱩᱡᱩᱜ ᱛᱮ ᱟᱵᱚᱣᱟᱜ ᱵᱟᱧᱪᱟᱣ ᱦᱩᱭᱩᱜ, ᱟᱵᱚ ᱠᱟᱹᱭ ᱠᱷᱚᱱ ᱵᱟᱧᱪᱟᱣ ᱵᱚᱱ ᱞᱟᱹᱜᱤᱫ ᱤᱥᱚᱨ ᱵᱟᱵᱟ ᱫᱚ ᱟᱡ ᱨᱮᱱ ᱦᱚᱯᱚᱱᱮ ᱮᱢ ᱠᱮᱫᱮᱭᱟ᱾ ᱢᱮᱛᱟᱜ ᱢᱮ, ᱱᱚᱣᱟ ᱫᱷᱟᱹᱨᱛᱤ ᱛᱮᱭ ᱠᱩᱞ ᱠᱮᱫᱮᱭᱟ᱾ ᱤᱥᱚᱨ ᱵᱟᱵᱟ ᱫᱚ ᱟᱵᱚᱣᱟᱜ ᱫᱟᱱ ᱮᱢᱚᱜ ᱞᱟᱹᱜᱤᱫ ᱡᱟᱹᱨᱩᱲ ᱫᱚ ᱦᱟᱛᱟᱣ ᱥᱮᱵᱚᱱ ᱢᱮᱱᱟ, ᱟᱵᱚᱣᱟᱜ ᱫᱟᱱ ᱨᱮᱭᱟᱜ ᱡᱟᱹᱨᱩᱲ ᱫᱚ ᱵᱟᱹᱱᱩᱜ ᱛᱟᱭᱟ᱾ ᱢᱮᱱᱠᱷᱟᱱ ᱪᱮᱫᱟᱜ ᱡᱮ ᱟᱡ ᱮ ᱮᱢ ᱞᱟᱦᱟᱭᱮᱱ, ᱚᱱᱟᱛᱮ ᱟᱵᱚ ᱦᱚᱸᱵᱚᱱ ᱮᱢᱚᱜ ᱠᱟᱱᱟ᱾ ᱫᱚᱥᱟᱨ ᱠᱟᱛᱷᱟ ᱫᱚ, ᱟᱵᱚ ᱫᱚ ᱱᱚᱣᱟ ᱞᱟᱹᱜᱤᱫ ᱦᱚᱸᱵᱚᱱ ᱮᱢᱟᱣᱟᱭ ᱠᱟᱱᱟ, ᱡᱮᱢᱚᱱ ᱩᱱᱤ ᱫᱚ ᱟᱵᱚᱭ ᱵᱷᱚᱨ ᱫᱟᱲᱮᱭᱟᱵᱚᱱ᱾ ᱟᱨ ᱛᱤᱨᱮᱵᱚᱱ ᱮᱢᱚᱜ ᱠᱟᱱᱟ, ᱛᱚᱵᱮ ᱮᱢᱚᱜ ᱛᱮᱫᱚ ᱱᱚᱣᱟ ᱦᱚᱸᱭ ᱥᱚᱫᱚᱨᱮᱫ ᱠᱟᱱᱟ ᱡᱮ ᱟᱵᱚ ᱫᱚ ᱩᱱᱤ ᱵᱚᱱ ᱫᱩᱞᱟᱹᱲ ᱤᱫᱤ ᱠᱟᱱᱟ ᱢᱮᱱᱛᱮ᱾ ᱮᱱᱛᱮᱫ ᱡᱟᱦᱟᱸᱭ ᱵᱚᱱ ᱫᱩᱞᱟᱹᱲ ᱠᱚᱣᱟ, ᱟᱫᱚ ᱩᱱᱠᱩ ᱫᱚ ᱡᱟᱦᱟᱱᱟᱜ ᱵᱚᱱ ᱮᱢᱟᱣ ᱠᱚᱣᱟ, ᱫᱟᱱ ᱠᱚᱵᱚᱱ ᱮᱢᱟᱣ ᱠᱚᱣᱟ᱾ ᱮᱢᱚᱜ ᱫᱚ ᱫᱩᱞᱟᱹᱲ ᱨᱮᱭᱟᱜ ᱢᱤᱫᱴᱮᱱ ᱥᱚᱫᱚᱨ ᱠᱟᱱᱟ, ᱥᱮᱵᱚᱱ ᱢᱮᱱᱟ ᱫᱩᱞᱟᱹᱲ ᱥᱚᱫᱚᱨ ᱨᱮᱭᱟᱜ ᱢᱤᱫᱴᱮᱱ ᱛᱟᱹᱨᱤᱠᱟ ᱠᱟᱱᱟ᱾ ᱡᱩᱫᱤ ᱟᱵᱚ ᱫᱚ ᱤᱥᱚᱨ ᱵᱟᱵᱟ ᱵᱚᱱ ᱫᱩᱞᱟᱹᱲ ᱤᱫᱤ ᱠᱟᱱ ᱠᱷᱟᱱ, ᱛᱚᱵᱮ ᱟᱵᱚ ᱴᱷᱮᱱ ᱚᱠᱟ ᱢᱮᱱᱟᱜ, ᱚᱱᱟ ᱟᱵᱚ ᱫᱚ ᱩᱱᱤ ᱵᱚᱱ ᱮᱢᱟᱣᱟᱭᱟ᱾ ᱛᱚᱵᱮ ᱮᱢᱚᱜ ᱫᱚ ᱢᱤᱫᱴᱮᱱ ᱡᱮᱱᱟᱨᱮᱞ ᱥᱚᱵᱫ ᱠᱟᱱᱟ, ᱥᱟᱢᱟᱱᱭᱚ ᱥᱚᱵᱫ ᱠᱟᱱᱟ᱾ ᱟᱨ ᱱᱚᱣᱟ ᱮᱢᱚᱜ ᱨᱮᱫᱚ ᱟᱭᱢᱟ ᱠᱟᱛᱷᱟ ᱢᱮᱱᱟᱜᱼᱟ, ᱡᱮᱞᱮᱠᱟ ᱟᱵᱚ ᱫᱚ ᱟᱵᱚᱣᱟᱜ ᱥᱚᱢᱚᱭ ᱤᱥᱚᱨ ᱵᱟᱵᱟ ᱮᱢᱟᱭ ᱦᱩᱭᱩᱜ ᱡᱟᱹᱨᱩᱲ ᱠᱟᱱ ᱛᱟᱵᱚᱱᱟ᱾ ᱟᱵᱚᱣᱟᱜ ᱯᱚᱭᱥᱟ ᱴᱟᱠᱟ ᱤᱥᱚᱨ ᱵᱟᱵᱟ ᱮᱢᱟᱭ ᱡᱟᱹᱨᱩᱲ ᱠᱟᱱ ᱛᱟᱵᱚᱱᱟ᱾ ᱟᱵᱚᱨᱮ ᱚᱠᱟᱴᱟᱜ ᱦᱩᱱᱟᱹᱨ ᱢᱮᱱᱟᱜ, ᱚᱠᱟᱴᱟᱜ ᱴᱮᱞᱮᱱᱴ ᱢᱮᱱᱟᱜ, ᱚᱱᱟ ᱩᱱᱤ ᱤᱥᱚᱨ ᱵᱟᱵᱟ ᱮᱢᱟᱭ ᱡᱩᱲ ᱠᱟᱱ ᱛᱟᱵᱚᱱᱟ᱾ ᱟᱵᱚ ᱫᱚ ᱟᱵᱚ ᱚᱠᱟ ᱵᱚᱱ ᱠᱟᱢᱟᱣᱮᱫ ᱠᱟᱱ, ᱚᱱᱟ ᱨᱮᱭᱟᱜ 10 ᱦᱤᱸᱥ ᱠᱚ, ᱥᱮᱵᱚᱱ ᱟᱨᱡᱟᱣᱮᱫ ᱠᱟᱱ, ᱚᱱᱟ ᱨᱮᱭᱟᱜ ᱱᱟᱹᱣᱟᱹᱭ ᱠᱚ ᱟᱨ 10 ᱦᱤᱸᱥ ᱠᱚ, ᱥᱟᱨᱦᱟᱣ ᱫᱟᱱ ᱠᱚ, ᱱᱟᱣᱟ ᱯᱷᱚᱥᱚᱞ ᱠᱚ ᱩᱱᱤ ᱤᱥᱚᱨ ᱵᱟᱵᱟ ᱮᱢᱟᱣᱟᱭ ᱡᱟᱹᱨᱩᱲ ᱠᱟᱱᱟ᱾ ᱛᱚᱵᱮ ᱛᱮᱦᱮᱧ ᱫᱚ ᱱᱚᱣᱟ ᱜᱮᱵᱚᱱ ᱜᱟᱞᱢᱟᱨᱟᱜᱼᱟ ᱡᱮ ᱟᱵᱚ ᱫᱚ ᱤᱥᱚᱨ ᱵᱟᱵᱟ ᱮᱢᱟᱭ ᱡᱟᱹᱨᱩᱲ ᱠᱟᱱ ᱛᱟᱵᱚᱱᱟ᱾ ᱟᱫᱚ ᱫᱮᱞᱟ ᱵᱚᱱ ᱧᱮᱞᱟ ᱢᱤᱫ ᱜᱷᱟᱹᱲᱤ, ᱪᱮᱫᱟᱜ ᱮᱢᱚᱜ ᱡᱟᱹᱨᱩᱲ ᱜᱮᱛᱟ ᱵᱚᱱᱟ ᱢᱮᱱᱛᱮ᱾ ᱡᱟᱦᱟᱸᱭ ᱡᱤᱥᱩ ᱢᱟᱹᱥᱤ ᱠᱚ ᱟᱸᱜᱚᱪ ᱠᱟᱫᱮ, ᱚᱠᱚᱭ ᱫᱚ ᱢᱟᱱᱰᱤ ᱨᱮᱱ ᱠᱚ ᱧᱩᱢᱩᱜᱚᱜ ᱠᱟᱱ, ᱚᱠᱚᱭ ᱫᱚ ᱢᱟᱱᱰᱤ ᱨᱮᱱ ᱵᱤᱥᱣᱟᱥᱤ ᱠᱚ ᱠᱟᱱ ᱠᱚ, ᱟᱵᱚ ᱡᱚᱛᱚ ᱜᱮ ᱮᱢᱚᱜ ᱨᱮ ᱫᱚ ᱪᱮᱫ ᱡᱟᱹᱨᱩᱲ ᱠᱟᱱ ᱛᱟᱵᱚᱱᱟ᱾ ᱫᱟᱱ ᱟᱨ 10 ᱦᱤᱸᱥ ᱠᱚ ᱟᱨ ᱪᱟᱥᱟᱜ ᱠᱷᱚᱡ ᱠᱚ, ᱚᱱᱟ ᱠᱚ ᱟᱵᱚ ᱫᱚ ᱮᱢᱚᱜ ᱡᱟᱹᱨᱩᱲ ᱠᱟᱱ ᱛᱟᱵᱚᱱᱟ, ᱢᱟᱱᱰᱤᱨ ᱛᱮ ᱟᱹᱜᱩ ᱡᱟᱹᱨᱩᱲ ᱠᱟᱱ ᱛᱟᱵᱚᱱᱟ᱾ ᱟᱫᱚ ᱪᱮᱫᱟᱜ ᱮᱢᱚᱜ ᱡᱟᱹᱨᱩᱲ ᱠᱟᱱ ᱛᱟᱵᱚᱱᱟ? ᱯᱟᱹᱦᱤᱞ ᱠᱟᱛᱷᱟ, ᱮᱢᱚᱜ ᱛᱮ ᱟᱵᱚ ᱫᱚ ᱤᱥᱚᱨᱟᱜ ᱠᱟᱹᱢᱤ ᱨᱮᱵᱚᱱ ᱵᱷᱟᱹᱜᱤᱭᱟᱹᱫᱟᱨᱚᱜ ᱠᱟᱱᱟ᱾ ᱦᱤᱱᱫᱤ ᱛᱮᱵᱚᱱ ᱢᱮᱱ ᱞᱮᱠᱷᱟᱱ, देने के द्वारा आप परमेश्वर की सेवकाई में भागीदारी होते हैं, सहभागी होते हैं। ᱯᱷᱤᱞᱤᱯᱤ ᱢᱟᱱᱰᱤᱨ ᱨᱮᱱ ᱠᱚᱫᱚ ᱮᱢᱚᱜ ᱦᱚᱲ ᱠᱚ ᱛᱟᱦᱮᱸ ᱠᱟᱱᱟ᱾ ᱟᱯᱚᱥᱛᱚᱞ ᱯᱚᱞ ᱩᱱᱠᱩ ᱫᱚ ᱚᱱᱟ ᱟᱠᱚᱣᱟᱜ ᱫᱟᱱ ᱮᱢ ᱛᱮ, ᱯᱚᱭᱥᱟ ᱮᱢ ᱛᱮ, ᱩᱱᱤ ᱛᱩᱞᱩᱡ, ᱢᱮᱛᱟᱜ ᱢᱮ ᱟᱯᱚᱥᱛᱚᱞ ᱯᱚᱞ ᱛᱩᱞᱩᱡ ᱤᱥᱚᱨᱟᱜ ᱠᱟᱹᱢᱤ ᱨᱮ ᱵᱷᱟᱹᱜᱤᱭᱟᱹᱫᱟᱨ ᱠᱚ ᱦᱩᱭᱱᱟ᱾ ᱟᱵᱚ ᱫᱚ ᱯᱩᱱᱟᱜ ᱦᱟᱹᱴᱤᱧ ᱚᱠᱟ ᱵᱚᱱ ᱯᱟᱲᱦᱟᱣ ᱠᱮᱫ, ᱚᱱᱟ ᱨᱮᱭᱟᱜ 14 ᱠᱟᱹᱞᱤ ᱟᱨ ᱠᱷᱚᱱ 16 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱚᱱᱟ ᱡᱤᱱᱤᱥ ᱵᱚᱱ ᱧᱮᱞᱮᱫ ᱠᱟᱱᱟ᱾ ᱤᱧ ᱯᱟᱲᱦᱟᱣ ᱫᱚᱦᱲᱟᱭᱮᱫ ᱛᱟᱵᱚᱱᱟ ᱚᱱᱟ᱾ ᱮᱱᱦᱚᱸ ᱟᱯᱮ ᱫᱚ ᱤᱧᱟᱹᱜ ᱫᱩᱠ ᱥᱟᱥᱮᱛ ᱨᱮ ᱵᱷᱟᱹᱜᱤᱭᱟᱹᱫᱟᱨ ᱯᱮ ᱦᱩᱭ ᱟᱠᱟᱱ ᱛᱮ ᱟᱹᱰᱤ ᱯᱮ ᱵᱷᱟᱹᱜᱤ ᱟᱠᱟᱫᱟ᱾ ᱮ ᱯᱷᱤᱞᱤᱯᱯᱤ ᱢᱟᱱᱰᱤ ᱨᱮᱱ ᱦᱚᱲ ᱠᱚ, ᱟᱯᱮ ᱦᱚᱸᱯᱮ ᱵᱟᱰᱟᱭ ᱜᱮᱭᱟ, ᱵᱷᱟᱜᱮ ᱥᱚᱢᱵᱟᱫ ᱞᱟᱹᱭ ᱡᱟᱹᱦᱤᱨ ᱨᱮᱭᱟᱜ ᱮᱛᱚᱦᱚᱵ ᱨᱮ ᱢᱟᱠᱮᱫᱳᱱᱤᱭᱟ ᱠᱷᱚᱱᱤᱧ ᱩᱰᱩᱠ ᱪᱟᱞᱟᱣ ᱞᱮᱱ ᱨᱮ, ᱟᱯᱮ ᱮᱥᱠᱟᱨ ᱪᱷᱟᱰᱟ ᱠᱟᱛᱮ ᱚᱠᱟ ᱢᱟᱱᱰᱤ ᱨᱮᱱ ᱠᱚᱦᱚᱸ ᱮᱢᱚᱜ ᱟᱨ ᱦᱟᱛᱟᱣ ᱵᱟᱵᱚᱛ ᱨᱮ ᱤᱧ ᱛᱩᱞᱩᱡ ᱵᱟᱠᱚ ᱵᱷᱟᱹᱜᱤᱭᱟᱹᱫᱟᱨ ᱞᱮᱱᱟ᱾ ᱟᱨ ᱛᱷᱮᱥᱟᱞᱳᱱᱤᱠᱤᱭᱟᱹ ᱨᱮᱧ ᱛᱟᱦᱮᱸ ᱠᱟᱱ ᱨᱮᱦᱚᱸ ᱟᱯᱮ ᱫᱚ ᱢᱤᱫ ᱵᱟᱨ ᱫᱷᱟᱣ ᱯᱮ ᱜᱚᱲᱚᱣᱟᱫᱤᱧ ᱛᱟᱦᱮᱸ ᱠᱟᱱᱛᱮ ᱤᱧᱟᱹᱜ ᱨᱮᱸᱜᱮᱡ ᱯᱮ ᱯᱩᱨᱩᱱ ᱞᱮᱫ ᱛᱤᱧᱟᱹ᱾ ᱛᱚᱵᱮ ᱱᱚᱰᱮ ᱵᱚᱱ ᱧᱮᱞᱮᱫ ᱠᱟᱱᱟ ᱡᱮ ᱩᱱᱠᱩ ᱯᱷᱤᱞᱤᱯᱤ ᱢᱟᱱᱰᱤ ᱨᱮᱱ ᱫᱚ ᱟᱯᱚᱥᱛᱚᱞ ᱯᱚᱞ ᱠᱚ ᱜᱚᱲᱚᱣᱟᱫᱮ ᱛᱟᱦᱮᱸᱜᱼᱟ᱾ ᱢᱮᱛᱟᱜ ᱢᱮ, ᱤᱥᱥᱚᱨ ᱧᱩᱛᱩᱢ ᱛᱮ ᱟᱯᱚᱥᱛᱚᱞ ᱯᱚᱞ ᱚᱠᱟᱭ ᱠᱟᱹᱢᱤ ᱠᱟᱱ ᱛᱟᱦᱮᱸ ᱤᱥᱥᱚᱨᱟᱜ ᱠᱟᱹᱢᱤ, ᱚᱱᱟᱨᱮ ᱫᱟᱱ ᱩᱱᱠᱩ ᱫᱚᱠᱚ ᱮᱢ ᱞᱮᱫᱟ᱾ ᱛᱚᱵᱮ ᱱᱚᱣᱟ ᱫᱷᱟᱹᱨᱛᱤ ᱨᱮ ᱚᱠᱟᱴᱟᱜ ᱵᱷᱟᱹᱜᱤ ᱥᱚᱢᱵᱟᱫ ᱨᱮᱭᱟᱜ ᱚᱠᱟᱴᱟᱜ ᱠᱟᱹᱢᱤ ᱦᱩᱭᱩᱜ ᱠᱟᱱ, ᱯᱨᱚᱪᱟᱨ ᱠᱟᱹᱢᱤ ᱦᱩᱭᱩᱜ ᱠᱟᱱ, ᱤᱥᱥᱚᱨᱟᱜ ᱥᱮᱵᱟ ᱠᱟᱹᱢᱤ ᱦᱩᱭᱩᱜ ᱠᱟᱱ, ᱱᱚᱣᱟ ᱫᱚ ᱤᱥᱥᱚᱨ ᱟᱨ ᱢᱟᱱᱰᱤᱨ ᱛᱟᱞᱟ ᱨᱮᱭᱟᱜ ᱯᱟᱨᱴᱱᱟᱨᱥᱤᱯ ᱛᱮ ᱦᱩᱭᱩᱜ ᱠᱟᱱᱟ᱾ ᱦᱮᱸ? ᱤᱥᱥᱚᱨ ᱵᱟᱵᱟ ᱫᱚ ᱟᱡ ᱢᱚᱛᱚ ᱛᱮᱫᱚ ᱪᱮᱫ ᱜᱮ ᱵᱟᱭ ᱠᱟᱹᱢᱤᱭᱟ᱾ ᱱᱚᱣᱟ ᱫᱷᱟᱹᱨᱛᱤ ᱨᱮ ᱟᱵᱚ ᱢᱟᱱᱰᱤ, ᱚᱠᱚᱭ ᱫᱚ ᱢᱟᱱᱰᱤ ᱨᱮᱱ ᱠᱟᱱ ᱵᱚᱱ, ᱟᱡ ᱨᱮᱱ ᱦᱚᱲ ᱚᱠᱚᱭ ᱠᱟᱱ ᱠᱚ, ᱢᱟᱱᱰᱤᱨ ᱛᱩᱞᱩᱡ ᱱᱚᱣᱟ ᱫᱚ ᱩᱱᱤ ᱫᱚᱭ ᱯᱟᱨᱴᱱᱟᱨᱥᱤᱯᱟ, ᱥᱟᱡᱷᱮᱫᱟᱨᱤᱭᱟ᱾ ᱟᱨ ᱚᱱᱠᱟ ᱞᱮᱠᱟᱛᱮ ᱩᱱᱤ ᱫᱚ ᱱᱚᱣᱟ ᱫᱷᱟᱹᱨᱛᱤ ᱨᱮ ᱪᱤᱠᱟᱹᱭᱮᱫ ᱠᱟᱱᱟ? ᱠᱟᱹᱢᱤᱭᱮᱫ ᱠᱟᱱᱟ᱾ ᱛᱚᱵᱮ ᱮᱢᱚᱜ ᱦᱚᱸ ᱥᱮᱵᱚᱱ ᱢᱮᱱᱟ ᱮᱢᱚᱜ ᱛᱮ ᱟᱵᱚ ᱫᱚ ᱤᱥᱥᱚᱨᱟᱜ ᱠᱟᱹᱢᱤ ᱨᱮ ᱟᱵᱚ ᱫᱚᱵᱚᱱ ᱵᱷᱟᱹᱜᱤᱫᱟᱨᱚᱜ ᱠᱟᱱᱟ ᱥᱮᱵᱚᱱ ᱥᱟᱡᱷᱮᱫᱟᱨᱚᱜ ᱠᱟᱱᱟ᱾ ᱯᱟᱥᱮᱡ ᱟᱵᱚ ᱡᱚᱛᱚ ᱠᱚᱫᱚ ᱵᱷᱟᱜᱮ ᱥᱚᱢᱵᱟᱫ ᱯᱨᱚᱪᱟᱨ ᱠᱟᱹᱢᱤ ᱵᱟᱵᱚᱱ ᱪᱟᱞᱟᱣ ᱫᱟᱲᱮᱭᱟᱜᱼᱟ, ᱢᱮᱱᱠᱷᱟᱱ ᱛᱤᱱᱨᱮ ᱟᱵᱚ ᱫᱚ ᱫᱟᱱ ᱠᱚᱵᱚᱱ ᱮᱢᱮᱫ ᱠᱟᱱᱟ, ᱜᱮᱞ ᱦᱤᱸᱥ ᱠᱚᱵᱚᱱ ᱮᱢᱮᱫ ᱠᱟᱱᱟ, ᱱᱟᱹᱣᱟᱹᱭ ᱠᱚᱵᱚᱱ ᱮᱢᱮᱫ ᱠᱟᱱᱟ, ᱱᱟᱣᱟ ᱪᱟᱥ ᱠᱚᱵᱚᱱ ᱮᱢᱮᱫ ᱠᱟᱱᱟ, ᱛᱚᱵᱮ ᱮᱢᱚᱜ ᱛᱮ ᱟᱵᱚ ᱫᱚ ᱚᱱᱟ ᱤᱥᱥᱚᱨᱟᱜ ᱠᱟᱹᱢᱤ ᱚᱠᱟᱴᱟᱜ ᱠᱟᱱ, ᱚᱠᱟᱨᱮ ᱵᱷᱟᱜᱮ ᱥᱚᱢᱵᱟᱫ ᱯᱨᱚᱪᱟᱨᱚᱜ ᱠᱟᱱ, ᱚᱱᱟᱨᱮ ᱟᱵᱚᱣᱟᱜ ᱦᱚᱸ ᱵᱟᱠᱷᱨᱟ ᱦᱩᱭᱩᱜ ᱠᱟᱱᱟ, ᱟᱵᱚ ᱦᱚᱸ ᱵᱷᱟᱹᱜᱤᱫᱟᱨ ᱦᱚᱸᱵᱚᱱ ᱦᱩᱭᱩᱜ ᱠᱟᱱᱟ ᱚᱱᱟᱨᱮ᱾ ᱦᱮᱸ, ᱟᱫᱚ ᱟᱵᱚ ᱫᱚ ᱛᱮᱦᱮᱧ ᱱᱚᱣᱟ ᱠᱚ ᱠᱟᱛᱷᱟ ᱵᱚᱱ ᱟᱸᱡᱚᱢᱮᱫ ᱠᱟᱱᱟ᱾ ᱟᱨ ᱯᱷᱤᱞᱤᱯᱤ ᱢᱟᱱᱰᱤ ᱨᱮᱱ ᱫᱚᱠᱚ ᱚᱱᱠᱟᱭᱮᱫ ᱠᱟᱱ ᱛᱟᱦᱮᱸᱜᱼᱟ᱾ ᱡᱩᱫᱤ ᱯᱷᱤᱞᱤᱯᱤ ᱠᱚᱣᱟᱜ ᱪᱤᱴᱷᱤ ᱜᱮ ᱯᱟᱹᱦᱤᱞ ᱦᱟᱹᱴᱤᱧ ᱟᱨ 3 ᱠᱟᱹᱞᱤ ᱠᱷᱚᱱ 5 ᱠᱟᱹᱞᱤ ᱵᱚᱱ ᱯᱟᱲᱦᱟᱣ ᱞᱮᱠᱷᱟᱱ ᱮ ᱚᱞ ᱠᱟᱱᱟ ᱚᱸᱰᱮ ᱫᱚ, ᱤᱧ ᱫᱚ ᱛᱤᱱᱟᱹᱜ ᱫᱷᱟᱣ ᱟᱯᱮᱭᱟᱜ ᱠᱟᱛᱷᱟᱧ ᱫᱤᱥᱟᱹᱭ, ᱩᱱᱟᱹᱜ ᱫᱷᱟᱣ ᱜᱮ ᱤᱧ ᱨᱮᱱ ᱤᱥᱥᱚᱨᱤᱧ ᱥᱟᱨᱦᱟᱣ ᱤᱫᱤ ᱠᱟᱱᱟ᱾ ᱟᱯᱮ ᱞᱟᱹᱜᱤᱫ ᱤᱧ ᱠᱚᱭ ᱡᱚᱝ ᱨᱮ ᱡᱟᱣ ᱜᱷᱩᱲᱤ ᱨᱟᱹᱥᱠᱟᱹ ᱥᱟᱞᱟᱜ ᱤᱧ ᱠᱚᱭ ᱡᱚᱝ ᱠᱟᱱᱟ᱾ ᱮᱱᱛᱮ ᱡᱤᱥᱩ ᱢᱟᱹᱥᱤ ᱨᱮᱭᱟᱝ ᱵᱷᱟᱜᱮ ᱥᱚᱢᱵᱟᱫ ᱯᱨᱚᱪᱟᱨ ᱠᱟᱹᱢᱤ ᱨᱮ ᱟᱯᱮ ᱫᱚ ᱮᱛᱚᱦᱚᱵ ᱠᱷᱚᱱ ᱱᱤᱛ ᱦᱟᱹᱵᱤᱡ ᱯᱮ ᱜᱚᱲᱚ ᱟᱹᱜᱩᱣᱟᱹᱧ ᱠᱟᱱᱟ᱾ ᱛᱚᱵᱮ ᱟᱯᱚᱥᱛᱚᱞ ᱯᱚᱞ ᱫᱚ ᱯᱷᱤᱞᱤᱯᱤ ᱢᱟᱱᱰᱤ ᱨᱮᱱ ᱠᱚ ᱢᱮᱛᱟ ᱠᱚ ᱠᱟᱱᱟ, ᱮᱛᱚᱦᱚᱵ ᱠᱷᱚᱱ ᱱᱤᱛ ᱦᱟᱹᱵᱤᱡ ᱯᱮ ᱜᱚᱲᱚ ᱟᱹᱜᱩᱣᱟᱹᱧ ᱠᱟᱱᱟ᱾ ᱟᱵᱚ ᱫᱚ ᱡᱤᱥᱩ ᱢᱟᱹᱥᱤᱭᱟᱜ ᱠᱟᱹᱢᱤ ᱦᱚᱸᱵᱚᱱ ᱧᱮᱞ ᱞᱮᱠᱷᱟᱱ, ᱛᱚᱵᱮ ᱚᱸᱰᱮ ᱵᱚᱱ ᱧᱮᱞᱮᱫ ᱠᱟᱱᱟ ᱡᱤᱥᱩ ᱢᱟᱹᱥᱤᱭᱟᱜ ᱥᱮᱣᱠᱟᱭ ᱠᱟᱹᱢᱤ ᱨᱮ, ᱛᱤᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱᱟ, ᱛᱚᱵᱮ ᱩᱱᱤ ᱥᱚᱸᱜᱮ ᱛᱮᱦᱚᱸ ᱦᱚᱲ ᱠᱚ ᱛᱟᱦᱮᱱ ᱠᱟᱱ ᱛᱟᱦᱮᱸᱜᱼᱟ ᱟᱨ ᱩᱱᱤ ᱠᱚ ᱜᱚᱲᱚᱣᱟᱭ ᱠᱟᱱ ᱛᱟᱦᱮᱸᱜᱼᱟ᱾ ᱵᱤᱥᱮᱥ ᱠᱟᱭᱛᱮ ᱞᱩᱠᱮ ᱚᱞ ᱟᱠᱟᱫ ᱵᱷᱟᱹᱜᱤ ᱥᱚᱢᱵᱟᱫ 8 ᱦᱟᱹᱴᱤᱧ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱮᱞᱮᱫ ᱠᱟᱱᱟ ᱢᱟᱹᱭᱡᱤᱣᱤ ᱠᱚᱠᱚ ᱛᱟᱦᱮᱸ ᱠᱟᱱᱟ, ᱩᱱᱠᱩ ᱫᱚ ᱟᱠᱚᱣᱟᱜ ᱫᱷᱚᱱ ᱥᱚᱢᱯᱚᱛᱛᱤ ᱛᱮ ᱱᱩᱭ ᱠᱚ ᱥᱮᱣᱟᱣᱟᱭ ᱠᱟᱱ ᱛᱟᱦᱮᱸᱜᱼᱟ᱾ ᱚᱸᱰᱮ ᱚᱞ ᱠᱟᱱᱟ, ᱤᱱᱟᱹ ᱛᱟᱭᱚᱢ ᱡᱤᱥᱩ ᱫᱚ ᱟᱛᱳ ᱟᱛᱳ ᱟᱨ ᱱᱟᱜᱽᱨᱟᱦᱟ ᱱᱟᱜᱽᱨᱟᱦᱟ ᱛᱮ ᱫᱟᱬᱟ ᱠᱟᱛᱮ ᱤᱥᱚᱨᱟᱜ ᱨᱟᱡᱽ ᱨᱮᱭᱟᱜ ᱵᱷᱟᱜᱮ ᱥᱚᱢᱵᱟᱫ ᱯᱨᱚᱪᱟᱨ ᱟᱠᱚᱭ ᱮᱦᱚᱵ ᱮᱱᱟ᱾ ᱟᱨ ᱩᱱᱤ ᱥᱚᱸᱜᱮ ᱛᱮ ᱟᱡ ᱨᱮᱱ 12 ᱪᱮᱞᱟ ᱠᱚ ᱟᱨ ᱛᱷᱚᱲᱟ ᱢᱟᱹᱭᱡᱤᱣᱤ ᱠᱚ ᱦᱚᱸᱠᱚ ᱛᱟᱦᱮᱸ ᱠᱟᱱᱟ᱾ ᱱᱩᱠᱩ ᱢᱟᱹᱭᱡᱤᱣᱤ ᱫᱚ ᱨᱩᱣᱟᱹ ᱦᱟᱹᱥᱩ ᱟᱨ ᱵᱟᱹᱲᱤᱡ ᱡᱤᱣ ᱠᱚ ᱠᱷᱚᱱ ᱠᱚ ᱵᱩᱜᱤ ᱚᱪᱚ ᱟᱠᱟᱱ ᱛᱟᱦᱮᱸ ᱠᱟᱱᱟ᱾ ᱱᱩᱠᱩ ᱫᱚᱠᱚ ᱦᱩᱭᱩᱜ ᱠᱟᱱᱟ ᱢᱟᱨᱤᱭᱟᱢ, ᱚᱠᱚᱭ ᱫᱚ ᱢᱟᱜᱽᱫᱟᱞᱟᱱᱤ ᱠᱚ ᱢᱮᱛᱟᱭ ᱠᱟᱱ, ᱟᱨ ᱱᱩᱭ ᱠᱷᱚᱱ ᱜᱮ ᱮᱭᱟᱭ ᱜᱚᱴᱮᱱ ᱵᱟᱹᱲᱤᱡ ᱡᱤᱣ ᱫᱚᱠᱚ ᱩᱰᱩᱠ ᱞᱮᱱᱟ᱾ ᱟᱨ ᱦᱮᱨᱳᱫ ᱨᱟᱡᱽ ᱨᱮᱱ ᱠᱟᱹᱢᱤᱭᱟᱹᱭᱤᱡ ᱠᱷᱩᱥᱟᱹ ᱨᱮᱱ ᱵᱟᱹᱦᱩ ᱡᱳᱣᱟᱱᱱᱟ, ᱥᱩᱥᱟᱱᱱᱟ, ᱟᱨᱦᱚᱸ ᱟᱭᱢᱟ ᱢᱟᱹᱭᱡᱤᱣᱤ ᱠᱚᱜᱮ᱾ ᱱᱩᱠᱩ ᱫᱚ ᱡᱤᱥᱩ ᱟᱨ ᱟᱡ ᱨᱮᱱ ᱪᱮᱞᱟ ᱠᱚ ᱥᱟᱵ ᱥᱳᱨ ᱟᱠᱚ ᱞᱟᱹᱜᱤᱫ ᱟᱠᱚᱣᱟᱜ ᱴᱟᱠᱟ ᱯᱚᱭᱥᱟ ᱠᱷᱚᱱ ᱠᱚ ᱠᱷᱚᱨᱚᱪᱮᱫ ᱠᱟᱱ ᱛᱟᱦᱮᱸ ᱠᱟᱱᱟ᱾ ᱟᱹᱰᱤ ᱯᱩᱥᱴᱟᱹᱣ᱾ ᱱᱩᱠᱩ ᱫᱚ, ᱢᱮᱛᱟᱜ ᱢᱮ, ᱢᱟᱹᱭᱡᱤᱣᱤ ᱠᱚ ᱠᱚᱣᱟᱜ ᱧᱩᱛᱩᱢ ᱠᱚᱵᱚᱱ ᱯᱟᱲᱦᱟᱣ ᱠᱮᱫ᱾ ᱱᱩᱠᱩ ᱫᱚ ᱟᱠᱚᱣᱟᱜ ᱫᱷᱚᱱ ᱠᱷᱚᱱ, ᱴᱟᱠᱟ ᱯᱚᱭᱥᱟ ᱠᱷᱚᱱ ᱡᱤᱥᱩ ᱢᱟᱹᱥᱤ ᱟᱨ ᱩᱱᱤ ᱨᱮᱱ ᱪᱮᱞᱟ ᱠᱚ ᱥᱟᱵ ᱥᱩᱨ ᱟᱠᱚ ᱞᱟᱹᱜᱤᱫ, ᱢᱮᱛᱟᱜ ᱢᱮ, ᱡᱩᱲᱟᱹᱣ ᱟᱠᱚ ᱞᱟᱹᱜᱤᱫ ᱴᱟᱠᱟ ᱯᱚᱭᱥᱟ ᱠᱚ ᱠᱷᱚᱨᱚᱪᱮᱫ ᱠᱟᱱ ᱛᱟᱦᱮᱸᱜᱼᱟ᱾ ᱛᱚᱵᱮ ᱠᱟᱛᱷᱟ ᱛᱮᱫ ᱫᱚ ᱱᱚᱣᱟ ᱠᱟᱱ ᱜᱮᱭᱟ, ᱛᱤᱨᱮ ᱟᱵᱚ ᱫᱚᱵᱚᱱ ᱮᱢᱮᱫ ᱠᱟᱱᱟ, ᱛᱤᱨᱮᱵᱚᱱ ᱮᱢᱚᱜ ᱠᱟᱱᱟ, ᱛᱚᱵᱮ ᱮᱢᱚᱜ ᱛᱮ ᱟᱵᱚ ᱫᱚ ᱤᱥᱚᱨᱟᱜ ᱵᱷᱟᱹᱜᱤ ᱥᱚᱢᱵᱟᱫ ᱯᱨᱚᱪᱟᱨ ᱠᱟᱹᱢᱤ ᱨᱮ ᱟᱵᱚ ᱫᱚᱵᱚᱱ ᱵᱷᱟᱹᱜᱤᱭᱟᱹᱫᱟᱨᱚᱜ ᱠᱟᱱᱟ᱾ ᱟᱵᱚ ᱜᱚᱴᱟ ᱟᱵᱚ ᱫᱚ ᱵᱟᱵᱚᱱ ᱪᱟᱞᱟᱣ ᱫᱟᱲᱮᱭᱟᱜᱼᱟ, ᱢᱮᱱᱠᱷᱟᱱ ᱤᱥᱚᱨ ᱵᱟᱵᱟ ᱜᱩᱛᱤ ᱠᱚᱭ ᱫᱚᱦᱚ ᱟᱠᱟᱫ ᱠᱚᱣᱟ ᱟᱡ ᱨᱮᱱ, ᱟᱨ ᱦᱚᱲ ᱠᱚᱭ ᱫᱚᱦᱚ ᱟᱠᱟᱫ ᱠᱚᱣᱟ᱾ ᱩᱱᱠᱩ ᱫᱚ ᱤᱥᱚᱨᱟᱜ ᱠᱟᱹᱢᱤ ᱞᱟᱹᱜᱤᱫ ᱩᱱᱠᱩ ᱫᱚ ᱴᱟᱠᱟ ᱯᱚᱭᱥᱟ ᱨᱮᱭᱟᱜ ᱡᱟᱹᱨᱩᱲ ᱯᱟᱲᱟᱣ ᱟᱠᱚ ᱠᱟᱱᱟ᱾ ᱚᱱᱟ ᱛᱮᱜᱮ ᱟᱵᱚ ᱫᱚ ᱢᱟᱱᱰᱤᱨ ᱨᱮ ᱫᱟᱱ ᱵᱚᱱ ᱥᱟᱢᱟᱝ ᱮᱫ ᱠᱟᱱᱟ, ᱡᱮᱢᱚᱱ ᱚᱱᱟᱛᱮ ᱟᱵᱚ ᱦᱚᱸ ᱤᱥᱚᱨᱟᱜ ᱠᱟᱹᱢᱤ ᱨᱮ ᱵᱷᱟᱹᱜᱤᱫᱟᱨ ᱵᱚᱱ ᱦᱩᱭᱩᱜ᱾ ᱫᱚᱥᱟᱨᱟᱜ, ᱪᱮᱫᱟᱜ ᱮᱢᱚᱜ ᱡᱟᱹᱨᱩᱲ ᱠᱟᱱ ᱛᱟᱵᱚᱱᱟ? ᱱᱚᱣᱟ ᱤᱭᱟᱹᱛᱮ ᱮᱢᱚᱜ ᱡᱟᱹᱨᱩᱲ ᱠᱟᱱ ᱛᱟᱵᱚᱱᱟ, ᱮᱱᱛᱮ ᱮᱢᱚᱜ ᱫᱚ ᱤᱛᱟᱹ ᱮᱨᱚᱜ ᱠᱟᱱᱟ᱾ ᱥᱮ ᱟᱨ ᱢᱤᱫᱴᱮᱡ ᱥᱚᱵᱫᱚ ᱠᱚ ᱞᱟᱲ ᱪᱟᱲᱟ, ᱮᱢᱚᱜ ᱫᱚ ᱯᱩᱸᱡᱤ ᱞᱟᱜᱟᱣ ᱠᱟᱱᱟ, ᱤᱱᱵᱷᱮᱥᱴᱢᱮᱱᱴ ᱠᱟᱱᱟ ᱚᱱᱟ ᱫᱚ᱾ ᱛᱤᱨᱮᱵᱚᱱ ᱮᱢᱚᱜ ᱠᱟᱱᱟ? ᱟᱵᱚ ᱫᱚ ᱤᱛᱟᱹ ᱵᱚᱱ ᱮᱨᱮᱫ ᱠᱟᱱᱟ ᱥᱮ ᱯᱩᱸᱡᱤ ᱵᱚᱱ ᱞᱟᱜᱟᱣᱮᱫ ᱠᱟᱱᱟ᱾ ᱦᱮᱸ? ᱯᱷᱤᱞᱤᱯᱤ 4 ᱨᱮᱭᱟᱜ 17 ᱨᱮ ᱚᱞ ᱠᱟᱱᱟ, ᱯᱷᱤᱞᱤᱯᱤ 4ᱟᱜ ᱦᱟᱹᱴᱤᱧ ᱟᱨ 17 ᱠᱟᱹᱞᱤ ᱫᱚᱭ ᱢᱮᱱᱫᱟ, ᱡᱟᱦᱟᱱ ᱫᱟᱱᱤᱧ ᱠᱷᱚᱡᱚᱜ ᱠᱟᱱᱟ ᱚᱱᱟ ᱫᱚ ᱵᱟᱝ, ᱢᱮᱱᱠᱷᱟᱱ ᱱᱚᱝᱠᱟᱱ ᱡᱚᱜᱤᱧ ᱟᱥᱚᱜ ᱠᱟᱱᱟ, ᱚᱱᱮ ᱚᱠᱟ ᱫᱚ ᱟᱯᱮ ᱧᱩᱛᱩᱢ ᱛᱮ ᱫᱚᱦᱚ ᱡᱟᱨᱣᱟ ᱤᱫᱤᱜ᱾ ᱦᱮᱸ, ᱟᱹᱰᱤ ᱯᱩᱥᱴᱟᱹᱣ ᱜᱮ ᱢᱮᱱᱫᱟᱭ, ᱟᱯᱮ ᱧᱩᱛᱩᱢ ᱛᱮ ᱫᱚᱦᱚ ᱡᱟᱨᱣᱟ ᱤᱫᱤᱜ᱾ ᱢᱮᱛᱟᱜ ᱢᱮ, ᱱᱚᱰᱮ ᱟᱯᱚᱥᱛᱚᱞ ᱯᱚᱞ ᱚᱠᱟᱭ ᱨᱚᱲᱮᱫ ᱠᱟᱱ, ᱩᱱᱤ ᱫᱚᱭ ᱢᱮᱱᱫᱟ ᱡᱮ ᱟᱯᱮ ᱯᱮ ᱮᱢᱚᱜ ᱠᱟᱱ, ᱚᱱᱟᱛᱮ ᱚᱱᱟ ᱫᱚ ᱟᱯᱮ ᱞᱟᱹᱜᱤᱫ ᱫᱚᱦᱚ ᱡᱟᱨᱣᱟ ᱤᱫᱤᱜ ᱠᱟᱱᱟ᱾ ᱚᱱᱟ ᱟᱥᱚᱞ ᱨᱮᱭᱟᱜ ᱱᱚᱣᱟ ᱤᱭᱟᱹ ᱨᱮᱭᱟᱜ ᱤᱭᱟᱹ ᱫᱚ ᱠᱟᱱ ᱜᱮᱭᱟ᱾ ᱤᱝᱞᱤᱥ ᱵᱟᱭᱵᱮᱞ ᱦᱚᱸ ᱚᱱᱠᱟ ᱟᱹᱰᱤ ᱯᱩᱥᱴᱟᱹᱣ ᱜᱮ ᱚᱞ ᱠᱟᱱᱟ᱾ ᱤᱝᱞᱤᱥ ᱵᱟᱭᱵᱮᱞ ᱫᱚᱭ ᱢᱮᱱᱫᱟ, "Not that I desire your gift, what I desire is that more be credited to your account." ᱦᱮᱸ? ᱛᱚᱵᱮ ᱛᱤᱨᱮᱵᱚᱱ ᱮᱢᱚᱜ ᱠᱟᱱᱟ, ᱛᱚᱵᱮ ᱱᱚᱣᱟ ᱛᱮᱫᱚ ᱟᱵᱚ ᱫᱚ ᱯᱩᱸᱡᱤ ᱵᱚᱱ ᱞᱟᱜᱟᱣᱮᱫ ᱠᱟᱱᱟ, ᱥᱮᱵᱚᱱ ᱢᱮᱱᱟ ᱤᱛᱟᱹ ᱵᱚᱱ ᱮᱨᱮᱫ ᱠᱟᱱᱟ, ᱥᱮᱵᱚᱱ ᱢᱮᱱᱟ ᱱᱚᱝᱠᱟ ᱵᱚᱱ ᱮᱢᱚᱜ ᱠᱟᱱ, ᱚᱱᱟ ᱫᱚ ᱟᱵᱚᱣᱟᱜ ᱠᱷᱟᱛᱟ ᱨᱮ ᱚᱞ ᱤᱫᱤᱜ ᱠᱟᱱᱟ᱾ ᱡᱮᱞᱮᱠᱟ ᱵᱮᱝᱠ ᱨᱮ ᱠᱷᱟᱛᱟ ᱢᱮᱱᱟᱜ ᱛᱟᱵᱚᱱᱟ ᱟᱨ ᱚᱸᱰᱮ ᱴᱟᱠᱟ ᱵᱚᱱ ᱫᱚᱦᱚᱭᱮᱫ ᱠᱟᱱᱟ, ᱡᱟᱦᱟᱸᱭ ᱠᱚ ᱠᱳᱞ ᱟᱵᱚᱱ ᱠᱟᱱᱟ, ᱦᱮᱸ? ᱛᱚᱵᱮ ᱚᱱᱠᱟ ᱞᱮᱠᱟᱜᱮ ᱛᱤᱨᱮ ᱟᱵᱚ ᱫᱚᱵᱚᱱ ᱮᱢᱮᱫ ᱠᱟᱱᱟ, ᱚᱱᱟᱛᱮ ᱚᱱᱟ ᱯᱚᱭᱥᱟ ᱫᱚ ᱟᱵᱚᱣᱟᱜ ᱠᱷᱟᱛᱟ ᱨᱮ ᱚᱱᱟ ᱫᱚ ᱤᱥᱥᱚᱨ ᱵᱟᱵᱟᱭ ᱦᱤᱥᱟᱹᱵ ᱤᱫᱤᱭᱮᱫ ᱠᱟᱱᱟ, ᱚᱞ ᱤᱫᱤᱭᱮᱫ ᱠᱟᱱᱟ᱾ ᱡᱤᱥᱩ ᱢᱟᱹᱥᱤ ᱚᱱᱟ ᱛᱮᱜᱮ ᱱᱚᱣᱟ ᱫᱷᱟᱹᱨᱛᱤ ᱨᱮ ᱛᱟᱦᱮᱸ ᱠᱟᱱ ᱨᱮ ᱩᱱᱤ ᱦᱚᱸ ᱚᱱᱠᱟ ᱜᱮ ᱢᱮᱱᱮᱫ ᱠᱟᱱ ᱛᱟᱦᱮᱸᱜᱼᱟ᱾ ᱩᱱᱤ ᱫᱚᱭ ᱢᱮᱱᱮᱫ ᱠᱟᱱ ᱛᱟᱦᱮᱸᱜᱼᱟ ᱪᱮᱫ? ᱡᱮ ᱢᱟᱛᱷᱟᱭᱟᱜ ᱵᱷᱟᱜᱮ ᱥᱚᱢᱵᱟᱫ 6 ᱦᱟᱹᱴᱤᱧ 19 ᱠᱟᱹᱞᱤ ᱠᱷᱚᱱ 21 ᱠᱟᱹᱞᱤ ᱢᱮᱱᱫᱟᱭ, ᱱᱚᱣᱟ ᱫᱷᱟᱹᱨᱛᱤ ᱨᱮ ᱟᱯᱮ ᱞᱟᱹᱜᱤᱫ ᱫᱷᱚᱱ ᱟᱞᱚᱯᱮ ᱫᱚᱦᱚ ᱡᱟᱨᱣᱟ ᱡᱚᱝᱟ᱾ ᱱᱚᱰᱮ ᱫᱚ ᱡᱚᱝ ᱫᱷᱚᱨᱟᱣ ᱛᱮ ᱵᱟᱹᱲᱤᱡᱚᱜᱼᱟ ᱟᱨ ᱛᱤᱡᱩ ᱠᱚᱠᱚ ᱱᱚᱥᱴᱚᱭᱟ ᱟᱨ ᱠᱩᱢᱵᱽᱲᱩ ᱦᱚᱸ ᱦᱚᱲᱟᱜ ᱵᱷᱩᱜᱟᱹᱜ ᱠᱟᱛᱮ ᱠᱚ ᱤᱫᱤᱭᱟ᱾ ᱢᱮᱱᱠᱷᱟᱱ ᱥᱮᱨᱢᱟ ᱨᱮᱫᱚ ᱡᱚᱝ ᱦᱚᱸ ᱵᱟᱝ ᱥᱟᱵᱚᱜᱼᱟ ᱟᱨ ᱛᱤᱡᱩ ᱦᱚᱸ ᱵᱟᱠᱚ ᱱᱚᱥᱴᱚᱭᱟ ᱟᱨ ᱠᱩᱢᱵᱽᱲᱩ ᱦᱚᱸ ᱵᱟᱠᱚ ᱠᱩᱢᱵᱽᱲᱩᱭᱟ᱾ ᱚᱱᱟᱛᱮ ᱟᱯᱮ ᱞᱟᱹᱜᱤᱫ ᱥᱮᱨᱢᱟ ᱨᱮ ᱫᱷᱚᱱ ᱡᱟᱨᱣᱟ ᱡᱚᱝ ᱯᱮ᱾ ᱮᱱᱛᱮ ᱚᱠᱟᱨᱮ ᱟᱯᱮᱭᱟᱜ ᱫᱷᱚᱱ ᱛᱟᱦᱮᱱᱟ, ᱚᱸᱰᱮ ᱜᱮ ᱟᱯᱮᱭᱟᱜ ᱢᱚᱱ ᱦᱚᱸ ᱛᱟᱦᱮᱱᱟ᱾ ᱭᱤᱥᱩ ᱢᱟᱹᱥᱤ ᱢᱮᱱᱫᱟ, ᱚᱠᱟᱨᱮ ᱟᱯᱮᱭᱟᱜ ᱫᱷᱚᱱ ᱛᱟᱦᱮᱱᱟ, ᱚᱸᱰᱮ ᱜᱮ ᱟᱯᱮᱭᱟᱜ ᱢᱚᱱ ᱦᱚᱸ ᱛᱟᱦᱮᱱᱟ᱾ ᱱᱚᱰᱮ ᱠᱚ ᱮᱢᱚᱜ ᱫᱚ ᱟᱵᱚ ᱫᱚ ᱤᱛᱟᱹ ᱵᱚᱱ ᱮᱨᱮᱫ ᱠᱟᱱᱟ, ᱯᱩᱸᱡᱤ ᱵᱚᱱ ᱞᱟᱜᱟᱣᱮᱫ ᱠᱟᱱᱟ, ᱟᱨ ᱤᱧ ᱞᱟᱹᱭ ᱵᱚᱱ ᱠᱟᱱ ᱛᱟᱦᱮᱸᱜᱼᱟ, ᱚᱱᱟᱛᱮ ᱚᱱᱟ ᱫᱚ ᱟᱵᱚᱣᱟᱜ ᱠᱷᱟᱛᱟ ᱨᱮᱜᱮ ᱪᱤᱠᱟᱹᱜ ᱠᱟᱱᱟ, ᱚᱱᱟ ᱫᱚ ᱡᱟᱨᱣᱟᱜ ᱠᱟᱱᱟ᱾ ᱭᱤᱥᱩ ᱢᱟᱹᱥᱤ ᱢᱮᱱᱫᱟ, ᱥᱮᱨᱢᱟ ᱞᱟᱹᱜᱤᱫ ᱫᱷᱚᱱ ᱡᱚᱜᱟᱣ ᱯᱮ᱾ ᱱᱚᱣᱟ ᱫᱷᱟᱹᱨᱛᱤ ᱨᱮ ᱢᱟ ᱛᱤᱡᱩ ᱠᱚᱠᱚ ᱡᱷᱟᱹᱨᱰᱤᱭᱟ᱾ ᱱᱚᱣᱟ ᱨᱮ, ᱱᱚᱰᱮ ᱡᱟᱹᱥᱛᱤ ᱫᱷᱚᱱ ᱵᱚᱱ ᱡᱚᱜᱟᱣ ᱠᱷᱟᱱ ᱛᱤᱡᱩ ᱠᱚᱠᱚ ᱵᱟᱹᱲᱤᱡᱟ, ᱠᱩᱢᱵᱽᱲᱩ ᱠᱚᱠᱚ ᱠᱩᱢᱵᱽᱲᱩᱭᱟ᱾ ᱢᱮᱱᱠᱷᱟᱱ ᱢᱮᱱᱫᱟ, ᱥᱮᱨᱢᱟ ᱨᱮ ᱞᱟᱹᱜᱤᱫ ᱫᱷᱚᱱ ᱡᱚᱜᱟᱣ ᱯᱮ᱾ ᱚᱸᱰᱮ ᱫᱚ ᱛᱤᱡᱩ ᱦᱚᱸ ᱵᱟᱹᱱᱩᱜ ᱠᱚᱣᱟ, ᱠᱩᱢᱵᱽᱲᱩ ᱦᱚᱸ ᱵᱟᱹᱱᱩᱜ ᱠᱚᱣᱟ, ᱟᱨ ᱡᱷᱟᱹᱨᱰᱤ ᱦᱚᱸ ᱵᱟᱠᱚ ᱪᱤᱠᱟᱭᱟ᱾ ᱦᱮᱸ, ᱢᱮᱱᱫᱟᱭ, ᱟᱯᱮ ᱫᱚ ᱚᱠᱟᱨᱮ ᱫᱷᱚᱱ ᱛᱟᱦᱮᱱ ᱛᱟᱯᱮᱭᱟ, ᱚᱸᱰᱮ ᱜᱮ ᱢᱚᱱ ᱦᱚᱸ ᱛᱟᱦᱮᱱ ᱛᱟᱯᱮᱭᱟ᱾ ᱡᱩᱫᱤ ᱥᱮᱨᱢᱟ ᱨᱮᱭᱟᱜ ᱞᱟᱹᱜᱤᱫ, ᱥᱮᱨᱢᱟ ᱨᱮ ᱞᱟᱹᱜᱤᱫ ᱫᱷᱚᱱ ᱵᱟᱹᱲᱛᱤ ᱵᱚᱱ ᱡᱚᱜᱟᱣ ᱞᱮᱠᱷᱟᱱ, ᱛᱚᱵᱮ ᱟᱵᱚᱣᱟᱜ ᱢᱚᱱ ᱫᱚ ᱥᱮᱨᱢᱟ ᱨᱮ ᱞᱟᱹᱜᱤᱫ ᱟᱜ ᱜᱮ ᱛᱟᱦᱮᱱ ᱛᱟᱵᱚᱱᱟ᱾ ᱟᱫᱚ ᱡᱩᱫᱤ ᱤᱥᱥᱚᱨ ᱵᱟᱵᱟ ᱞᱟᱹᱜᱤᱫ ᱟᱵᱚ ᱵᱚᱱ ᱮᱢᱮᱫ ᱠᱟᱱ ᱠᱷᱟᱱ, ᱟᱵᱚᱣᱟᱜ ᱫᱷᱚᱱ ᱫᱚ ᱥᱮᱨᱢᱟ ᱨᱮ ᱡᱟᱨᱣᱟᱜ ᱠᱟᱱ ᱛᱟᱵᱚᱱᱟ, ᱟᱵᱚᱣᱟᱜ ᱯᱩᱸᱡᱤ ᱫᱚ ᱥᱮᱨᱢᱟ ᱨᱮ ᱡᱟᱨᱣᱟᱜ ᱠᱟᱱ ᱛᱟᱵᱚᱱᱟ, ᱟᱨ ᱟᱵᱚᱣᱟᱜ ᱵᱮᱝᱠ ᱠᱷᱟᱛᱟ ᱨᱮ ᱚᱱᱟ ᱫᱚ ᱟᱵᱚ ᱧᱩᱛᱩᱢ ᱨᱮ ᱚᱱᱟ ᱫᱚ ᱚᱞ ᱤᱫᱤᱜ ᱠᱟᱱᱟ᱾ ᱮᱱᱛᱮ ᱟᱨ ᱢᱤᱫ ᱫᱤᱱ ᱚᱱᱟ ᱫᱚ ᱰᱷᱮᱨ ᱤᱫᱤᱜ ᱛᱟᱵᱚᱱᱟ᱾ ᱟᱫᱚ ᱛᱤᱨᱮᱵᱚᱱ ᱢᱮᱱᱮᱫ ᱠᱟᱱᱟ ᱯᱩᱸᱡᱤ ᱞᱟᱜᱟᱣ, ᱤᱛᱟᱹ ᱮᱨᱚᱜ ᱵᱟᱵᱚᱫ ᱛᱮᱵᱚᱱ ᱢᱮᱱᱮᱫ ᱠᱟᱱᱟ, ᱛᱤᱱᱟᱹᱜ ᱯᱩᱸᱡᱤ ᱵᱚᱱ ᱞᱟᱜᱟᱣᱟ, ᱛᱤᱱᱟᱹᱜ ᱵᱚᱱ ᱤᱱᱵᱷᱮᱥᱴᱟ, ᱚᱱᱟ ᱨᱮᱭᱟᱜ ᱞᱟᱵᱷ ᱫᱚ ᱩᱱᱟᱹᱜ ᱜᱮᱵᱚᱱ ᱧᱟᱢᱟ᱾ ᱡᱩᱫᱤ ᱵᱟᱹᱲᱛᱤ ᱯᱩᱸᱡᱤ ᱵᱚᱱ ᱞᱟᱜᱟᱣᱟ, ᱛᱚ ᱵᱟᱹᱲᱛᱤ ᱚᱱᱟ ᱨᱮᱭᱟᱜ ᱞᱟᱵᱷ ᱵᱚᱱ ᱧᱟᱢᱟ᱾ ᱛᱤᱱᱟᱹᱜ ᱵᱚᱱ ᱮᱨᱟ, ᱤᱱᱟᱹᱜ ᱜᱮᱵᱚᱱ ᱤᱨᱟ᱾ ᱡᱩᱫᱤ ᱰᱷᱮᱨ ᱵᱚᱱ ᱮᱨ ᱠᱷᱟᱱ, ᱰᱷᱮᱨ ᱜᱮᱵᱚᱱ ᱤᱨᱟ᱾ ᱛᱷᱚᱲᱟ ᱵᱚᱱ ᱮᱨ ᱠᱷᱟᱱ, ᱛᱷᱚᱲᱟ ᱜᱮᱵᱚᱱ ᱤᱨᱟ᱾ ᱛᱚᱵᱮ ᱵᱤᱡᱽᱱᱮᱥ ᱨᱮᱭᱟᱜ ᱫᱩᱱᱤᱭᱟᱹ ᱨᱮ ᱱᱚᱣᱟ ᱠᱚ ᱠᱟᱛᱷᱟ ᱟᱵᱚ ᱫᱚᱵᱚᱱ ᱧᱮᱞᱮᱫ ᱠᱟᱱᱟ ᱡᱮ ᱰᱷᱮᱨᱮᱢ ᱮᱨ ᱠᱷᱟᱱ ᱰᱷᱮᱨᱮᱢ ᱧᱟᱢᱟ, ᱪᱟᱥᱟᱵᱟᱥᱟ ᱨᱮᱭᱟᱜ ᱤᱭᱟᱹᱨᱮ, ᱵᱤᱡᱽᱱᱮᱥ ᱨᱮᱦᱚᱸ ᱚᱱᱠᱟ ᱜᱮ ᱰᱷᱮᱨ ᱯᱩᱸᱡᱤᱢ ᱞᱟᱜᱟᱣ ᱠᱷᱟᱱ ᱰᱷᱮᱨ ᱚᱱᱟ ᱨᱮᱭᱟᱜ ᱞᱟᱵᱷ ᱮᱢ ᱧᱟᱢᱟ᱾ ᱫᱷᱚᱨᱚᱢ ᱡᱤᱭᱚᱱ ᱨᱮᱦᱚᱸ, ᱡᱤᱣᱤᱛᱮᱭᱟᱜ ᱡᱤᱭᱚᱱ ᱨᱮᱦᱚᱸ ᱚᱱᱠᱟᱱ ᱠᱟᱛᱷᱟ ᱠᱟᱱ ᱜᱮᱭᱟ᱾ ᱛᱤᱱᱟᱹᱜ ᱟᱵᱚ ᱫᱚ ᱯᱨᱚᱵᱷᱩ ᱞᱟᱹᱜᱤᱫ ᱟᱵᱚ ᱫᱚᱵᱚᱱ ᱠᱷᱚᱨᱚᱪᱟ, ᱛᱤᱱᱟᱹᱜ ᱯᱨᱚᱵᱷᱩᱣᱟᱜ ᱨᱟᱡᱽ ᱨᱮ ᱤᱛᱟᱹ ᱵᱚᱱ ᱮᱨᱟ, ᱛᱤᱱᱟᱹᱜ ᱯᱨᱚᱵᱷᱩ ᱞᱟᱹᱜᱤᱫ ᱟᱵᱚᱣᱟᱜ ᱠᱟᱹᱢᱤ ᱨᱮ ᱟᱵᱚ ᱫᱚᱵᱚᱱ ᱮᱢᱚᱜᱼᱟ, ᱩᱱᱟᱹᱜ ᱜᱮ ᱟᱵᱚᱣᱟᱜ ᱚᱱᱟ ᱫᱚ ᱰᱷᱮᱨᱚᱜ ᱛᱟᱵᱚᱱᱟ, ᱟᱵᱚᱣᱟᱜ ᱠᱷᱟᱛᱟ ᱨᱮ ᱚᱱᱟ ᱫᱚ ᱵᱟᱹᱲᱛᱤ ᱤᱫᱤᱜ ᱛᱟᱵᱚᱱᱟ᱾ ᱫᱚᱥᱟᱨ ᱠᱚᱨᱤᱱᱛᱷᱤ ᱠᱚᱣᱟᱜ ᱪᱤᱴᱷᱤ ᱟᱨ ᱚᱱᱟ ᱨᱮᱭᱟᱜ 9 ᱦᱟᱹᱴᱤᱧ 6 ᱠᱟᱹᱞᱤ ᱠᱷᱚᱱ 9 ᱠᱟᱹᱞᱤ ᱨᱮ ᱯᱨᱚᱵᱷᱩᱣᱟᱜ ᱠᱟᱛᱷᱟ ᱨᱮ ᱱᱚᱝᱠᱟ ᱚᱞ ᱟᱠᱟᱱᱟ, ᱱᱚᱣᱟ ᱵᱟᱰᱟᱭ ᱠᱟᱜ ᱯᱮ, ᱚᱠᱚᱭ ᱠᱚᱨᱚᱡ ᱢᱚᱴᱚᱡ ᱠᱟᱛᱮᱭᱮ ᱮᱨ, ᱩᱱᱤ ᱫᱚ ᱠᱚᱨᱚᱡ ᱢᱚᱴᱚᱡ ᱠᱟᱛᱮ ᱜᱮ ᱤᱨ ᱦᱚᱸᱭ ᱤᱨᱟ, ᱟᱨ ᱚᱠᱚᱭ ᱰᱷᱮᱨᱮ ᱮᱨ, ᱩᱱᱤ ᱫᱚ ᱰᱷᱮᱨ ᱜᱮ ᱤᱨᱟ᱾ ᱢᱤᱢᱤᱫ ᱦᱚᱲ ᱠᱚ ᱢᱚᱱ ᱨᱮ ᱚᱠᱟᱴᱟᱜ ᱠᱚ ᱜᱚᱴᱟ ᱟᱠᱟᱫ, ᱚᱱᱟ ᱞᱮᱠᱟ ᱜᱮᱠᱚ ᱮᱢᱚᱜ ᱢᱟ᱾ ᱚᱠᱚᱭ ᱦᱚᱸ ᱢᱚᱱ ᱫᱩᱠ ᱠᱟᱛᱮ ᱟᱞᱚᱭ ᱮᱢᱚᱜ ᱢᱟ᱾ ᱮᱱᱛᱮ ᱠᱷᱟᱨᱥᱟᱞᱟ ᱢᱚᱱᱛᱮ ᱮᱢᱚᱜ ᱠᱟᱱᱤᱡ ᱜᱮ ᱤᱥᱚᱨ ᱫᱚᱭ ᱫᱩᱞᱟᱹᱲᱤᱭᱟ᱾ ᱤᱥᱚᱨ ᱫᱚ ᱡᱚᱛᱚ ᱥᱮᱫ ᱛᱮ ᱫᱟᱭᱟᱣᱟᱯᱮ ᱨᱮᱭᱟᱜ ᱫᱟᱲᱮ ᱢᱮᱱᱟᱜ ᱛᱟᱭᱟ, ᱡᱮᱢᱚᱱ ᱟᱯᱮᱭᱟᱜ ᱚᱠᱟ ᱡᱟᱹᱨᱩᱲᱚᱜ ᱚᱱᱟ ᱫᱚ ᱡᱟᱣᱜᱮ ᱛᱟᱦᱮᱱ ᱛᱟᱯᱮ, ᱟᱨ ᱚᱱᱟᱛᱮ ᱡᱮᱢᱚᱱ ᱡᱚᱛᱚ ᱞᱮᱠᱟᱱ ᱵᱷᱟᱹᱜᱤ ᱠᱟᱹᱢᱤ ᱞᱟᱹᱜᱤᱫ ᱠᱷᱩᱞᱟᱹᱥᱟ ᱛᱮᱯᱮ ᱫᱟᱱ ᱫᱟᱲᱮᱭᱟᱜ᱾ ᱥᱚᱱᱚᱛ ᱥᱟᱥᱛᱚᱨ ᱨᱮ ᱚᱞ ᱟᱠᱟᱱᱟ, ᱪᱷᱤᱛᱨᱟᱹᱣ ᱠᱮᱫᱟᱭ, ᱨᱮᱸᱜᱮᱡ ᱚᱨᱮᱡ ᱠᱚᱭ ᱮᱢᱟᱫ ᱠᱚᱣᱟ, ᱟᱨ ᱩᱱᱤᱭᱟᱜ ᱫᱷᱚᱨᱚᱢ ᱫᱚ ᱡᱟᱭ ᱡᱩᱜᱽ ᱦᱟᱹᱵᱤᱡ ᱛᱟᱦᱮᱸ ᱟᱠᱟᱭ ᱛᱟᱦᱮᱸ ᱠᱟᱱᱟ᱾ ᱤᱥᱚᱨᱮ ᱥᱟᱨᱦᱟᱣ ᱠᱚᱜ ᱢᱟ᱾ ᱛᱚᱵᱮ ᱟᱹᱰᱤ ᱯᱩᱥᱴᱟᱹᱣ, ᱛᱤᱱᱟᱹᱜ ᱦᱚᱸ ᱠᱚ ᱮᱨᱟ, ᱚᱱᱟ ᱦᱤᱥᱟᱹᱵ ᱛᱮᱜᱮ ᱠᱚ ᱧᱟᱢᱟ᱾ ᱡᱩᱫᱤ ᱩᱱᱤ ᱫᱚ 50 ᱠᱤᱞᱳ ᱨᱮᱭᱟᱜ ᱤᱛᱟᱹᱭ ᱮᱨᱟ, ᱛᱚᱵᱮ ᱚᱱᱟ ᱨᱮᱭᱟᱜ ᱜᱮ ᱛᱤᱱᱟᱹᱜ ᱫᱚᱵᱚᱲ ᱚᱱᱟ ᱫᱚᱭ ᱪᱤᱠᱟᱹᱭᱟ, ᱮ ᱧᱟᱢᱟ᱾ ᱵᱟᱭᱵᱮᱞ ᱫᱚ ᱱᱚᱣᱟ ᱦᱚᱸ ᱢᱮᱱᱮᱫ ᱠᱟᱱᱟ, ᱟᱫᱚᱢ ᱦᱚᱲ ᱫᱚ ᱮᱠᱟᱞ ᱠᱚ ᱪᱷᱤᱛᱨᱟᱹᱣᱟ, ᱢᱮᱱᱠᱷᱟᱱ ᱮᱱᱦᱚᱸ ᱰᱷᱮᱨᱚᱜ ᱛᱟᱠᱚᱣᱟ᱾ ᱟᱫᱚᱢ ᱦᱚᱲ ᱫᱚ ᱛᱤᱱᱟᱹᱜ ᱡᱟᱹᱨᱩᱲ ᱠᱟᱱᱟ, ᱚᱱᱟ ᱠᱷᱚᱱ ᱦᱚᱸ ᱠᱚᱢ ᱜᱮᱠᱚ ᱮᱢᱚᱜᱼᱟ, ᱢᱮᱱᱠᱷᱟᱱ ᱮᱱᱦᱚᱸ ᱛᱷᱚᱲᱟᱜ ᱛᱟᱠᱚᱣᱟ᱾ ᱟᱵᱚ ᱫᱚ ᱠᱟᱹᱦᱛᱩᱠ ᱠᱟᱜ ᱯᱩᱛᱷᱤ 11 ᱟᱜ ᱠᱟᱹᱞᱤ ᱟᱨ 24 ᱠᱟᱹᱞᱤ ᱨᱮᱵᱚᱱ ᱧᱮᱞᱮᱫ ᱠᱟᱱᱟ, ᱥᱚᱨᱤ, ᱠᱟᱹᱣᱛᱩᱠᱟᱜ ᱯᱩᱛᱷᱤ 11 ᱟᱜ ᱦᱟᱹᱴᱤᱧ 24 ᱠᱟᱹᱞᱤ ᱨᱮ ᱟᱵᱚ ᱫᱚᱵᱚᱱ ᱧᱮᱞᱮᱫ ᱠᱟᱱᱟ᱾ ᱚᱸᱰᱮ ᱚᱞ ᱠᱟᱱᱟ, ᱚᱠᱚᱭ ᱞᱟᱦᱮ ᱪᱟᱦᱮᱭᱮ ᱫᱟᱱᱮᱫ ᱠᱟᱱ, ᱩᱱᱤ ᱫᱚ ᱟᱨᱦᱚᱸ ᱵᱟᱹᱲᱛᱤ ᱦᱩᱭᱩᱜ ᱛᱟᱭᱟ᱾ ᱟᱨᱦᱚᱸ ᱢᱮᱱᱟᱜ ᱠᱚᱣᱟ, ᱚᱠᱚᱭ ᱫᱚ ᱦᱚᱠ ᱨᱮᱭᱟᱜ ᱠᱷᱚᱱ ᱰᱷᱮᱨ ᱠᱚ ᱫᱚᱦᱚᱭᱮᱫ ᱨᱮᱦᱚᱸ ᱨᱮᱸᱜᱮᱡ ᱨᱮᱠᱚ ᱯᱟᱲᱟᱜ ᱠᱟᱱᱟ᱾ ᱫᱩᱲᱤ ᱠᱚ, ᱟᱵᱚ ᱫᱚ ᱤᱥᱚᱨᱟᱜ ᱠᱟᱹᱢᱤ ᱨᱮ ᱮᱢᱚᱜ ᱵᱟᱵᱚᱫ ᱛᱮᱵᱚᱱ ᱜᱟᱞᱢᱟᱨᱟᱜ ᱠᱟᱱᱟ᱾ ᱟᱨ ᱤᱥᱚᱨᱟᱜ ᱠᱟᱹᱢᱤ ᱨᱮᱫᱚ, ᱤᱥᱚᱨ ᱥᱟᱢᱟᱝ ᱨᱮᱫᱚ ᱚᱱᱟ ᱠᱟᱱ ᱜᱮᱭᱟ, ᱛᱤᱱᱟᱹᱜ ᱟᱵᱚ ᱫᱚᱵᱚᱱ ᱮᱢᱚᱜᱼᱟ, ᱛᱤᱱᱟᱹᱜ ᱵᱟᱹᱲᱛᱤ ᱵᱚᱱ ᱪᱷᱤᱛᱨᱟᱹᱣᱟ, ᱛᱤᱱᱟᱹᱜ ᱵᱟᱹᱲᱛᱤ ᱵᱚᱱ ᱮᱨᱟ, ᱩᱱᱟᱹᱜ ᱜᱮ ᱟᱵᱚ ᱫᱚᱵᱚᱱ ᱧᱟᱢᱟ᱾ ᱟᱵᱚ ᱫᱚ ᱢᱟᱰᱮᱨ ᱠᱚᱵᱚᱱ ᱧᱮᱞᱮᱫ ᱠᱚᱣᱟ, ᱟᱫᱚᱢ ᱦᱚᱲ ᱫᱚ ᱵᱟᱠᱚ ᱮᱢᱚᱜᱼᱟ, ᱟᱨ ᱟᱫᱚᱢ ᱦᱚᱲ ᱫᱚ ᱛᱷᱚᱲᱟ ᱜᱟᱱ ᱠᱚ ᱮᱢᱚᱜᱼᱟ᱾ ᱢᱮᱱᱠᱷᱟᱱ ᱮᱱᱦᱚᱸ ᱩᱱᱠᱩ ᱫᱚ ᱟᱠᱚ ᱴᱷᱮᱱ ᱠᱚ ᱥᱟᱨᱮᱡ, ᱰᱷᱮᱨ ᱠᱚ ᱥᱟᱨᱮᱡ ᱡᱚᱝ ᱨᱮᱦᱚᱸ ᱵᱟᱠᱚ ᱠᱩᱞᱟᱹᱜᱼᱟ᱾ ᱢᱮᱱᱠᱷᱟᱱ ᱡᱟᱦᱟᱸᱭ ᱵᱟᱹᱲᱛᱤ ᱠᱚ ᱮᱢᱚᱜᱼᱟ, ᱩᱱᱠᱩ ᱫᱚ ᱟᱨ ᱛᱮᱫ ᱰᱷᱮᱨ ᱤᱫᱤᱜ ᱠᱟᱱᱟ᱾ ᱟᱵᱚ ᱫᱚ ᱢᱟᱰᱮᱨ ᱠᱚᱨᱮ ᱱᱚᱣᱟ ᱵᱚᱱ ᱧᱮᱞᱮᱫ ᱠᱟᱱᱟ᱾ ᱟᱫᱚᱢ ᱦᱚᱲ ᱫᱚ 10 ᱦᱤᱸᱥ ᱦᱚᱸ ᱵᱟᱠᱚ ᱮᱢᱚᱜᱼᱟ, ᱦᱮᱸ? ᱢᱮᱱᱠᱷᱟᱱ ᱟᱫᱚᱢ ᱦᱚᱲ ᱫᱚ ᱡᱟᱣ ᱜᱮᱠᱚ ᱮᱢᱚᱜᱼᱟ᱾ ᱟᱨ ᱤᱥᱚᱨ ᱵᱟᱵᱟ ᱫᱚ ᱩᱱᱠᱩᱭᱮ ᱪᱤᱠᱟᱹ ᱠᱚ ᱠᱟᱱᱟᱭ? ᱵᱷᱚᱨ ᱟᱠᱚ ᱠᱟᱱᱟ᱾ ᱴᱷᱤᱠ ᱜᱮᱭᱟ, ᱛᱚᱵᱮ ᱮᱢᱚᱜ ᱫᱚ ᱟᱵᱚ ᱫᱚ ᱤᱛᱟᱹ ᱮᱨᱚᱜ ᱠᱟᱱᱟ ᱥᱮ ᱯᱩᱸᱡᱤ ᱞᱟᱜᱟᱣ ᱠᱟᱱᱟ, ᱚᱱᱟ ᱤᱭᱟᱹᱛᱮ ᱮᱢᱚᱜ ᱡᱟᱹᱨᱩᱲ ᱠᱟᱱ ᱛᱟᱵᱚᱱᱟ᱾ ᱛᱮᱥᱟᱨᱟᱜ, ᱪᱮᱫᱟᱜ ᱟᱵᱚ ᱫᱚ ᱮᱢᱚᱜ ᱡᱟᱹᱨᱩᱲ ᱠᱟᱱ ᱛᱟᱵᱚᱱᱟ? ᱱᱚᱣᱟ ᱤᱭᱟᱹᱛᱮ ᱮᱢᱚᱜ ᱡᱟᱹᱨᱩᱲ ᱠᱟᱱ ᱛᱟᱵᱚᱱᱟ, ᱪᱮᱫᱟᱜ ᱡᱮ ᱱᱚᱣᱟ ᱛᱮᱫᱚ ᱤᱥᱚᱨᱮ ᱠᱩᱥᱤᱜᱼᱟ᱾ परमेश्वर को ये पसंद है, देना परमेश्वर को पसंद है। 18 ᱠᱟᱹᱞᱤ, ᱯᱷᱤᱞᱤᱯᱤ ᱠᱚᱣᱟᱜ ᱪᱤᱴᱷᱤ 4ᱟᱜ ᱦᱟᱹᱴᱤᱧ 18 ᱠᱟᱹᱞᱤ ᱫᱚᱭ ᱢᱮᱱᱫᱟ, ᱤᱧᱟᱹᱜ ᱡᱚᱛᱚ ᱜᱤᱧ ᱧᱟᱢ ᱪᱟᱵᱟ ᱟᱠᱟᱫᱟ, ᱟᱨ ᱤᱧᱟᱹᱜ ᱚᱠᱟ ᱡᱟᱹᱨᱩᱲ, ᱚᱱᱟ ᱠᱷᱚᱱ ᱦᱚᱸ ᱵᱟᱹᱲᱛᱤ ᱢᱮᱱᱟᱜ ᱛᱤᱧᱟᱹ᱾ ᱮᱯᱟᱯᱷᱨᱚᱫᱤᱛᱩᱥ ᱛᱤ ᱛᱮ ᱟᱯᱮᱭᱟᱜ ᱫᱟᱱᱤᱧ ᱧᱟᱢ ᱠᱮᱫ ᱛᱮ ᱤᱧᱟᱹᱜ ᱫᱚ ᱰᱷᱮᱨ ᱦᱩᱭ ᱟᱠᱟᱱ ᱛᱤᱧᱟᱹ᱾ ᱱᱚᱣᱟ ᱫᱟᱱ ᱠᱚ ᱫᱚ ᱢᱚᱡᱽ ᱥᱚ ᱨᱮᱭᱟᱜ ᱢᱟᱦᱠᱟᱣ ᱟᱨ ᱥᱟᱢᱟᱝᱚᱜ ᱟᱜ ᱜᱮ᱾ ᱛᱚᱵᱮ ᱢᱮᱱᱫᱟᱭ, ᱱᱚᱣᱟ ᱫᱚ ᱢᱚᱡᱽ ᱥᱚ ᱨᱮᱭᱟᱜ ᱢᱟᱦᱠᱟᱣ ᱟᱨ ᱥᱟᱢᱟᱝᱚᱜ ᱟᱜ ᱜᱮ᱾ ᱦᱮᱸ, ᱛᱚᱵᱮ ᱡᱩᱫᱤ ᱦᱤᱱᱫᱤ ᱵᱟᱭᱵᱮᱞ ᱨᱮᱫᱚ, ᱦᱤᱱᱫᱤ ᱵᱟᱭᱵᱮᱞ ᱵᱚᱱ ᱯᱟᱲᱦᱟᱣ ᱞᱮᱠᱷᱟᱱ ᱚᱸᱰᱮ ᱫᱚ ᱢᱮᱱᱫᱟ, मेरे पास सब कुछ है, वरन बहुतायत से भी है। जो वस्तुएं तुमने इप्पाफ्रुदितुस के हाथ से भेजी थी, उन्हें पाकर मैं तृप्त हो गया हूँ। वह तो सुखदायक सुगंध और ग्रहण करने के योग्य बलिदान, जो परमेश्वर को भाता है। ᱚᱱᱮ ᱚᱠᱟᱴᱟᱜ ᱫᱚ ᱤᱥᱚᱨᱮ ᱠᱩᱥᱤᱭᱟᱜ ᱠᱟᱱ᱾ ᱛᱚᱵᱮ ᱮᱢᱚᱜ ᱫᱚ ᱤᱥᱚᱨᱮ ᱠᱩᱥᱤᱭᱟᱜᱼᱟ᱾ ᱱᱚᱣᱟ ᱫᱚ ᱢᱤᱫᱴᱮᱱ ᱢᱚᱡᱽ ᱥᱚ ᱨᱮᱭᱟᱜ ᱢᱟᱦᱠᱟᱣ ᱟᱨ ᱥᱟᱢᱟᱝᱚᱜᱼᱟᱜ ᱜᱮ ᱦᱩᱭᱩᱜ ᱠᱟᱱᱟ᱾ ᱱᱩᱠᱩ ᱯᱷᱤᱞᱤᱯᱤ ᱢᱟᱱᱰᱤ ᱨᱮᱱ ᱠᱚᱫᱚ ᱤᱯᱟᱯᱷᱨᱩᱫᱤᱛᱩᱥ ᱦᱚᱛᱮᱛᱮ ᱟᱯᱚᱥᱛᱚᱞ ᱯᱚᱞ ᱴᱷᱮᱱ ᱫᱟᱱ ᱠᱚ ᱠᱳᱞ ᱞᱮᱫᱟ᱾ ᱟᱨ ᱱᱚᱣᱟᱛᱮ ᱩᱱᱤᱭᱟᱜ ᱚᱠᱟᱴᱟᱜ ᱡᱟᱹᱨᱩᱲᱟᱜ ᱠᱟᱱ, ᱚᱱᱟ ᱫᱚ ᱪᱤᱠᱟ ᱞᱮᱱ ᱛᱟᱭᱟ? ᱯᱩᱨᱟᱹᱣ ᱞᱮᱱ ᱛᱟᱭᱟ᱾ ᱟᱫᱚ ᱟᱯᱚᱥᱛᱚᱞ ᱯᱚᱞ ᱫᱚ ᱩᱱᱠᱩᱭ ᱢᱮᱛᱟ ᱠᱚ ᱠᱟᱱᱟ, ᱟᱯᱮᱭᱟᱜ ᱫᱟᱱ ᱫᱚ ᱢᱚᱡᱽ ᱥᱚ ᱨᱮᱭᱟᱜ ᱢᱟᱦᱠᱟᱣ ᱟᱨ ᱥᱟᱢᱟᱝᱚᱜᱼᱟᱜ ᱜᱮ᱾ ᱚᱱᱮ ᱚᱠᱟᱴᱟᱜ ᱫᱚ ᱤᱥᱚᱨ ᱵᱟᱵᱟᱭ ᱟᱛᱟᱝ, ᱤᱥᱚᱨ ᱵᱟᱵᱟ ᱥᱟᱢᱟᱝ ᱨᱮ ᱟᱛᱟᱝᱚᱜ, ᱟᱨ ᱤᱥᱚᱨ ᱵᱟᱵᱟ ᱚᱱᱟ ᱫᱚᱭ ᱪᱤᱠᱟᱭ? ᱮ ᱠᱩᱥᱤᱭᱟᱜ᱾ ᱟᱯᱚᱥᱛᱚᱞ ᱯᱚᱞ ᱫᱚ ᱢᱟᱨᱮ ᱱᱤᱭᱚᱢ ᱨᱮᱭᱟᱜ ᱥᱚᱵᱫᱚᱭ ᱞᱟᱲᱪᱟᱲᱮᱫ ᱠᱟᱱᱟ, ᱡᱮᱞᱮᱠᱟ ᱚᱱᱟ ᱢᱚᱡᱽ ᱥᱚ ᱨᱮᱭᱟᱜ ᱢᱟᱦᱠᱟᱣ ᱟᱨ ᱥᱟᱢᱟᱝᱚᱜ ᱫᱚ᱾ ᱢᱟᱨᱮ ᱱᱤᱭᱚᱢ ᱨᱮᱫᱚ ᱟᱵᱚ ᱫᱚᱵᱚᱱ ᱧᱮᱞᱮᱫ ᱠᱟᱱᱟ ᱡᱮ ᱚᱸᱰᱮ ᱫᱚ ᱫᱟᱲᱮ ᱠᱚ ᱥᱟᱢᱟᱝᱮᱫ ᱠᱟᱱ ᱛᱟᱦᱮᱸᱜᱼᱟ, ᱟᱨ ᱱᱟᱭᱠᱮ ᱴᱷᱮᱱ ᱡᱟᱱᱣᱟᱨ ᱠᱚ ᱟᱹᱜᱩᱭᱮᱫᱮ ᱠᱟᱱ ᱛᱟᱦᱮᱸᱜᱼᱟ, ᱟᱨ ᱩᱱᱤ ᱡᱟᱱᱣᱟᱨ ᱫᱚᱠᱚ ᱜᱚᱡᱮ ᱠᱟᱱ ᱛᱟᱦᱮᱸᱜᱼᱟ, ᱟᱨ ᱤᱱᱟᱹ ᱠᱟᱛᱮ ᱩᱱᱤ ᱫᱚ ᱚᱱᱟ ᱯᱤᱸᱰ ᱪᱮᱛᱟᱱ ᱨᱮ ᱚᱠᱟᱴᱟᱜ ᱥᱟᱦᱟᱱ ᱥᱟᱡᱟᱣ ᱠᱟᱱ, ᱥᱮᱸᱜᱮᱞ ᱛᱟᱦᱮᱱ ᱠᱟᱱ, ᱚᱱᱟᱨᱮ ᱩᱱᱤ ᱫᱚᱠᱚ ᱡᱮᱨᱮᱫ ᱫᱮ ᱠᱟᱱ ᱛᱟᱦᱮᱸᱜᱼᱟ, ᱩᱱᱤ ᱫᱚᱭ ᱡᱮᱨᱮᱫ ᱫᱮ ᱠᱟᱱ ᱛᱟᱦᱮᱸᱜᱼᱟ᱾ ᱟᱨ ᱚᱱᱟ ᱨᱮᱭᱟᱜ ᱚᱠᱟᱴᱟᱜ ᱥᱚ ᱨᱟᱠᱟᱵᱚᱜ ᱠᱟᱱ ᱛᱟᱦᱮᱸᱫ, ᱫᱷᱩᱣᱟᱹ ᱥᱚ ᱨᱟᱠᱟᱵᱚᱜ ᱠᱟᱱ ᱛᱟᱦᱮᱸᱫ, ᱚᱱᱟ ᱫᱚ ᱞᱮᱵᱤᱴᱤ ᱠᱚᱣᱟᱜ ᱯᱩᱛᱷᱤ ᱞᱮᱵᱤᱴᱤᱠᱟᱥ ᱨᱮ ᱡᱩᱫᱤ ᱵᱚᱱ ᱯᱟᱲᱦᱟᱣ ᱞᱮᱠᱷᱟᱱ, ᱚᱱᱟ ᱫᱚ ᱚᱞ ᱠᱟᱱᱟ, ᱚᱱᱟ ᱫᱚ ᱢᱚᱡᱽ ᱥᱚ ᱨᱮᱭᱟᱜ ᱢᱟᱦᱠᱟᱣ ᱟᱨ ᱥᱟᱢᱟᱝᱚᱜ ᱜᱮ ᱟᱜ ᱜᱮ ᱦᱩᱭᱩᱜ ᱠᱟᱱ ᱛᱟᱦᱮᱸᱫ᱾ ᱚᱱᱟ ᱥᱚ ᱫᱚ ᱤᱥᱚᱨ ᱵᱟᱵᱟᱭ ᱠᱩᱥᱤᱭᱟᱜ ᱠᱟᱱ ᱛᱟᱦᱮᱸ ᱠᱟᱱᱟ᱾ ᱛᱚᱵᱮ ᱫᱩᱞᱟᱹᱲᱤᱭᱟᱹ ᱠᱚ, ᱟᱵᱚᱣᱟᱜ ᱫᱟᱱ ᱦᱚᱸ ᱴᱷᱤᱠ ᱚᱱᱠᱟ ᱞᱮᱠᱟᱱᱟᱜ ᱠᱟᱱ ᱜᱮᱭᱟ᱾ ᱛᱤᱨᱮ ᱟᱵᱚ ᱫᱚ ᱤᱥᱚᱨ ᱵᱟᱵᱟ ᱞᱟᱹᱜᱤᱫ ᱵᱚᱱ ᱮᱢᱚᱜ ᱠᱟᱱᱟ, ᱚᱱᱟ ᱫᱚ ᱤᱥᱚᱨ ᱵᱟᱵᱟᱭ ᱠᱩᱥᱤᱜᱼᱟ, ᱟᱛᱟᱝᱚᱜ ᱫᱟᱱ, ᱟᱨ ᱚᱱᱟ ᱫᱚ ᱢᱚᱡᱽ ᱥᱚ ᱨᱮᱭᱟᱜ ᱢᱟᱦᱠᱟᱣ ᱞᱮᱠᱟᱱᱟᱜ ᱫᱟᱱ ᱠᱟᱱ ᱜᱮᱭᱟ᱾ ᱛᱤᱨᱮ ᱟᱵᱚ ᱫᱚ ᱦᱚᱲ ᱠᱚᱵᱚᱱ ᱜᱚᱲᱚ ᱟᱠᱚ ᱠᱟᱱᱟ, ᱵᱤᱥᱮᱥ ᱠᱟᱭᱛᱮ ᱢᱟᱱᱰᱤᱨ ᱨᱮ ᱤᱥᱚᱨᱟᱜ ᱠᱟᱹᱢᱤ ᱨᱮᱵᱚᱱ ᱮᱢᱚᱜ ᱠᱟᱱᱟ, ᱛᱚᱵᱮ ᱚᱱᱟ ᱫᱟᱱ ᱠᱚᱫᱚ, ᱚᱱᱟ ᱫᱚ ᱦᱩᱭᱩᱜ ᱠᱟᱱᱟ ᱢᱚᱡᱽ ᱥᱚ ᱨᱮᱭᱟᱜ ᱢᱟᱦᱠᱟᱣᱟᱜ ᱜᱮ᱾ ᱟᱨ ᱚᱱᱮ ᱚᱠᱟᱴᱟᱜ ᱛᱮ ᱤᱥᱚᱨ ᱵᱟᱵᱟ ᱫᱚᱭ, ᱚᱠᱟ ᱫᱚᱭ ᱠᱩᱥᱤᱭᱟᱜ ᱠᱟᱱ, ᱦᱮᱸ, ᱚᱱᱟ ᱛᱮᱜᱮ ᱤᱵᱨᱤ ᱠᱚᱣᱟᱜ ᱪᱤᱴᱷᱤ ᱦᱚᱸ ᱡᱩᱫᱤ ᱵᱚᱱ ᱯᱟᱲᱦᱟᱣ ᱞᱮᱠᱷᱟᱱ 13 ᱦᱟᱹᱴᱤᱧ ᱨᱮᱭᱟᱜ 16 ᱠᱟᱹᱞᱤ, ᱚᱸᱰᱮ ᱫᱚ ᱢᱮᱱᱫᱟ, ᱵᱷᱟᱹᱜᱤ ᱠᱟᱹᱢᱤ ᱞᱟᱹᱜᱤᱫ ᱟᱨ ᱮᱴᱟᱜ ᱠᱚ ᱨᱮᱸᱜᱮᱡᱚᱜ ᱨᱮ ᱵᱷᱟᱹᱞᱟᱹᱭ ᱠᱚ ᱨᱮᱭᱟᱜ ᱫᱚ ᱟᱞᱚᱯᱮ ᱦᱤᱲᱤᱧᱟ᱾ ᱮᱱᱛᱮ ᱤᱥᱚᱨ ᱫᱚ ᱱᱚᱝᱠᱟᱱ ᱫᱟᱲᱮ ᱜᱮᱭᱮ ᱠᱩᱥᱤᱭᱟᱜᱼᱟ᱾ ᱛᱤᱨᱮ ᱮᱴᱟᱜ ᱠᱚᱵᱚᱱ ᱜᱚᱲᱚ ᱟᱠᱚ ᱠᱟᱱᱟ, ᱤᱥᱚᱨ ᱨᱮᱱ ᱦᱚᱲ ᱠᱚᱵᱚᱱ ᱜᱚᱲᱚ ᱟᱠᱚ ᱠᱟᱱᱟ, ᱚᱱᱟ ᱫᱚ ᱫᱟᱲᱮ ᱦᱩᱭᱮᱱ ᱛᱟᱵᱚᱱᱟ᱾ ᱟᱵᱚ ᱫᱚ ᱫᱟᱲᱮ ᱵᱚᱱ ᱥᱟᱢᱟᱝ ᱮᱫ ᱠᱟᱱᱟ᱾ ᱟᱨ ᱛᱤᱨᱮ ᱫᱟᱲᱮ ᱵᱚᱱ ᱥᱟᱢᱟᱝ ᱮᱫ ᱠᱟᱱ ᱠᱷᱟᱱ, ᱚᱱᱟ ᱫᱚ ᱟᱵᱚᱣᱟᱜ ᱛᱤ ᱨᱮᱫᱚ ᱵᱟᱹᱱᱩᱜᱼᱟ, ᱚᱱᱟ ᱫᱚ ᱟᱵᱚ ᱫᱚᱵᱚᱱ ᱮᱢ ᱠᱮᱫᱟ᱾ ᱟᱨ ᱵᱟᱭᱵᱮᱞᱮ ᱢᱮᱱᱮᱫ ᱠᱟᱱᱟ ᱤᱵᱨᱤ ᱠᱚᱣᱟᱜ ᱪᱤᱴᱷᱤ ᱨᱮ, ᱱᱚᱝᱠᱟᱱ ᱫᱟᱲᱮ ᱫᱚ ᱤᱥᱚᱨ ᱵᱟᱵᱟᱭ ᱪᱤᱠᱟᱣᱟᱜ ᱠᱟᱱᱟ? ᱮ ᱠᱩᱥᱤᱭᱟᱜ ᱠᱟᱱᱟ᱾ ᱟᱵᱚ ᱡᱟ ᱚᱠᱟᱴᱟᱜ ᱵᱚᱱ ᱠᱷᱚᱨᱚᱪᱮᱫ ᱠᱟᱱ, ᱤᱥᱚᱨ ᱨᱮᱱ ᱦᱚᱲ ᱠᱚ ᱞᱟᱹᱜᱤᱫ ᱵᱚᱱ ᱮᱢᱮᱫ ᱠᱟᱱ, ᱚᱱᱟ ᱡᱚᱛᱚ ᱠᱚᱫᱚ ᱚᱱᱠᱟᱱᱟᱜ ᱜᱮ ᱦᱩᱭᱩᱜ ᱠᱟᱱᱟ᱾ ᱡᱩᱫᱤ ᱢᱟᱛᱷᱟᱭᱟᱜ ᱵᱷᱟᱜᱮ ᱥᱚᱢᱵᱟᱫ ᱟᱨ 25 ᱦᱟᱹᱴᱤᱧ ᱟᱨ 40 ᱠᱟᱹᱞᱤ ᱚᱸᱰᱮ ᱵᱚᱱ ᱯᱟᱲᱦᱟᱣ ᱞᱮᱠᱷᱟᱱ, ᱚᱸᱰᱮ ᱫᱚ ᱚᱞ ᱠᱟᱱᱟ, ᱟᱫᱚ ᱨᱟᱡᱽ ᱮ ᱨᱚᱲ ᱨᱩᱣᱟᱹᱲ ᱟᱠᱚᱣᱟ, ᱥᱟᱹᱨᱤᱜᱤᱧ ᱢᱮᱛᱟᱯᱮ ᱠᱟᱱᱟ, ᱤᱧᱨᱮᱱ ᱱᱩᱠᱩ ᱦᱩᱰᱤᱧ ᱩᱛᱟᱹᱨ ᱵᱚᱭᱦᱟ ᱠᱚ ᱢᱩᱫᱽᱨᱮ ᱡᱟᱦᱟᱸᱭ ᱢᱤᱫ ᱦᱚᱲ ᱯᱮ ᱱᱚᱝᱠᱟᱣᱟᱫᱮ, ᱮᱸᱰᱮᱠᱷᱟᱱ ᱩᱱᱨᱮ ᱤᱧ ᱜᱮᱯᱮ ᱚᱱᱠᱟᱣᱟᱫᱤᱧ ᱛᱟᱦᱮᱸ ᱠᱟᱱᱟ᱾ ᱱᱚᱰᱮ ᱫᱚ ᱯᱨᱚᱵᱷᱩᱭ ᱢᱮᱱᱮᱫ ᱠᱟᱱᱟ, ᱡᱩᱫᱤ ᱟᱵᱚ ᱫᱚ ᱡᱟᱦᱟᱸᱭ ᱦᱚᱲ ᱵᱚᱱ ᱜᱚᱲᱚ ᱟᱠᱚ ᱠᱟᱱ ᱠᱷᱟᱱ, ᱚᱱᱟ ᱫᱚ ᱯᱨᱚᱵᱷᱩ ᱵᱚᱱ ᱜᱚᱲᱚᱣᱟᱭ ᱠᱟᱱᱟ᱾ ᱡᱩᱫᱤ ᱡᱟᱦᱟᱸᱭ ᱦᱚᱲ ᱮᱢᱚᱜ ᱛᱮᱵᱚᱱ ᱜᱚᱲᱚ ᱟᱠᱚ ᱠᱷᱟᱱ, ᱚᱱᱟ ᱫᱚ ᱯᱨᱚᱵᱷᱩ ᱵᱚᱱ ᱮᱢᱟᱣᱟᱫᱮᱭᱟ᱾ ᱚᱱᱟᱜᱮ ᱱᱚᱰᱮ ᱥᱚᱥᱛᱚᱨ ᱠᱟᱛᱷᱟ ᱫᱚ ᱢᱮᱱᱮᱫ ᱠᱟᱱᱟ᱾ ᱟᱫᱚ ᱚᱱᱟᱛᱮ ᱫᱷᱩᱲᱤ ᱠᱚ, ᱛᱤᱨᱮ ᱢᱟᱸᱰᱮᱨ ᱨᱮᱵᱚᱱ ᱟᱹᱜᱩᱭᱮᱫ ᱠᱟᱱᱟ, ᱱᱚᱣᱟ ᱫᱚ ᱟᱞᱚᱵᱚᱱ ᱦᱩᱫᱤᱥ, ᱱᱚᱣᱟ ᱫᱚ ᱯᱟᱥᱴᱚᱨᱤᱧ ᱤᱫᱤᱣᱟᱭ ᱠᱟᱱᱟ, ᱱᱚᱣᱟ ᱫᱚ ᱱᱩᱭᱤᱧ ᱮᱢᱟᱣᱟᱫᱮᱭᱟ᱾ ᱟᱢ ᱫᱚᱢ ᱵᱩᱡᱷᱟᱹᱣ ᱢᱮ, ᱱᱚᱣᱟ ᱫᱚ ᱤᱧ ᱫᱚ ᱤᱥᱚᱨᱤᱧ ᱮᱢᱟᱣᱟᱭ ᱠᱟᱱᱟ, ᱱᱚᱣᱟ ᱫᱚ ᱤᱥᱚᱨᱟᱜ ᱠᱟᱹᱢᱤ ᱨᱮᱧ ᱮᱢᱚᱜ ᱠᱟᱱᱟ᱾ ᱟᱨ ᱚᱱᱠᱟ ᱞᱮᱠᱟᱜᱮ ᱥᱚᱥᱛᱚᱨ ᱠᱟᱛᱷᱟ ᱞᱮᱠᱟᱛᱮ ᱟᱵᱚ ᱵᱚᱱ ᱧᱮᱞᱮᱫ ᱠᱟᱱᱟ ᱡᱮ ᱤᱥᱚᱨ ᱵᱟᱵᱟ ᱦᱚᱲ ᱚᱱᱟ ᱫᱚᱵᱚᱱ ᱧᱟᱢᱟ᱾ ᱮᱱᱛᱮ ᱤᱥᱚᱨ ᱵᱟᱵᱟ ᱫᱚ ᱚᱱᱟᱛᱮᱭ ᱠᱩᱥᱤᱜᱼᱟ᱾ ᱛᱤᱨᱮ ᱦᱚᱲ ᱠᱚᱵᱚᱱ ᱵᱷᱟᱹᱞᱟᱹᱭ ᱠᱚ ᱠᱟᱱᱟ, ᱮᱢᱚᱜ ᱛᱮᱵᱚᱱ ᱜᱚᱲᱚ ᱟᱠᱚ ᱠᱟᱱᱟ, ᱩᱱᱠᱩ ᱫᱚᱠᱚ, ᱤᱥᱚᱨ ᱵᱟᱵᱟ ᱚᱱᱟ ᱧᱮᱞᱛᱮ ᱠᱩᱥᱤᱜᱼᱟ᱾ ᱴᱷᱤᱠ ᱜᱮᱭᱟ᱾ ᱯᱩᱱᱟᱜ ᱟᱨ ᱢᱩᱪᱟᱹᱫᱟᱜ ᱫᱚ ᱪᱮᱫᱟᱜ ᱮᱢᱚᱜ ᱡᱟᱹᱨᱩᱲ ᱠᱟᱱᱟ? ᱟᱵᱚ ᱫᱚ ᱱᱚᱣᱟ ᱛᱮ ᱮᱢᱚᱜ ᱡᱟᱹᱨᱩᱲ ᱠᱟᱱᱟ, ᱪᱮᱫᱟᱜ ᱡᱮ ᱮᱢᱚᱜ ᱫᱚ ᱟᱵᱚᱣᱟᱜ ᱡᱤᱭᱚᱱ ᱨᱮ ᱵᱷᱚᱨᱮ ᱟᱹᱜᱩᱭᱟ᱾ ᱮᱢᱚᱜ ᱫᱚ ᱟᱵᱚᱣᱟᱜ ᱡᱤᱭᱚᱱ ᱨᱮ ᱵᱷᱚᱨ ᱮ ᱟᱹᱜᱩᱭᱟ᱾ ᱯᱷᱤᱞᱤᱯᱤ ᱠᱚᱣᱟᱜ ᱪᱤᱴᱷᱤ ᱟᱨ 4ᱟᱜ ᱦᱟᱹᱴᱤᱧ 19 ᱠᱟᱹᱞᱤ ᱫᱚᱭ ᱢᱮᱱᱫᱟ, ᱟᱨ ᱱᱚᱣᱟᱛᱮ ᱤᱥᱥᱚᱨ ᱫᱚᱭ ᱠᱩᱥᱤᱜ ᱠᱟᱱᱟ, ᱤᱧ ᱨᱮᱱ ᱤᱥᱥᱚᱨ ᱫᱚ ᱟᱡᱟᱜ ᱴᱷᱚᱱᱚᱠ ᱛᱮ ᱯᱮᱨᱮᱡ ᱫᱷᱚᱱ ᱞᱮᱠᱟᱛᱮ ᱢᱟᱹᱥᱤ ᱡᱤᱥᱩ ᱦᱚᱛᱮᱛᱮ ᱟᱯᱮᱭᱟᱜ ᱡᱚᱛᱚ ᱴᱩᱱᱴᱟ ᱠᱚᱭ ᱪᱟᱵᱟᱭ ᱛᱟᱯᱮᱭᱟ᱾ ᱦᱮᱸ, ᱛᱚᱵᱮ ᱱᱚᱰᱮ ᱫᱚ ᱢᱤᱫᱴᱮᱱ ᱜᱚᱜ ᱟᱜ ᱵᱚᱱ ᱧᱮᱞᱮᱫ ᱠᱟᱱᱟ ᱡᱮ ᱚᱠᱚᱭ ᱠᱚ ᱮᱢᱚᱜ ᱠᱟᱱᱟ᱾ ᱟᱯᱚᱥᱛᱚᱞ ᱯᱚᱞ ᱦᱚᱛᱮᱛᱮ ᱯᱷᱤᱞᱤᱯᱤ ᱢᱟᱱᱰᱤ ᱨᱮᱱ ᱠᱚᱠᱚ ᱞᱟᱹᱭ ᱦᱚᱪᱚᱜ ᱠᱟᱱᱟ, ᱤᱥᱥᱚᱨ ᱫᱚ ᱟᱯᱮᱭᱟᱜ ᱡᱚᱛᱚ ᱴᱚᱱᱴᱟ ᱠᱚᱭ ᱪᱟᱵᱟᱭ ᱛᱟᱯᱮᱭᱟ᱾ ᱢᱮᱛᱟᱜ ᱢᱮ, ᱟᱯᱮᱭᱟᱜ ᱡᱟᱹᱨᱩᱲᱟᱜ ᱠᱚᱭ ᱪᱤᱠᱟᱭ ᱛᱟᱯᱮᱭᱟ? ᱯᱩᱨᱟᱹᱣ ᱛᱟᱯᱮᱭᱟ᱾ ᱱᱚᱰᱮ ᱠᱚ ᱟᱵᱚ ᱛᱤᱨᱮᱵᱚᱱ ᱮᱢᱚᱜ ᱠᱟᱱᱟ, ᱚᱱᱟ ᱫᱚ ᱤᱥᱥᱚᱨ ᱵᱟᱵᱟ ᱚᱱᱟᱛᱮ ᱩᱱᱤ ᱫᱚ ᱟᱨᱦᱚᱸᱭ ᱮᱢ ᱨᱩᱣᱟᱹᱲ ᱵᱚᱱ ᱠᱟᱱᱟ᱾ ᱟᱭᱟᱜ ᱵᱷᱚᱨ ᱟᱵᱚᱭ ᱡᱟᱹᱲᱤ ᱵᱚᱱ ᱠᱟᱱᱟ᱾ ᱮᱢᱚᱜ ᱫᱚ ᱵᱷᱚᱨ ᱨᱮᱭᱟᱜ ᱫᱩᱣᱟᱹᱨᱮ ᱪᱤᱠᱟᱭᱮᱫ ᱠᱟᱱᱟᱭ? ᱮ ᱡᱷᱤᱡ ᱮᱫ ᱠᱟᱱᱟ᱾ ᱟᱫᱚ ᱚᱱᱟᱛᱮ ᱟᱵᱚ ᱫᱚ ᱮᱢᱚᱜ ᱫᱚ ᱟᱞᱚᱵᱚᱱ ᱯᱟᱹᱪᱟᱹᱜ ᱢᱟ, ᱮᱢᱚᱜ ᱫᱚ ᱟᱞᱚᱵᱚᱱ ᱵᱚᱛᱚᱨᱚᱜ ᱢᱟ᱾ ᱦᱮᱸ, ᱛᱚᱵᱮ ᱱᱚᱰᱮ ᱫᱚᱵᱚᱱ ᱧᱮᱞᱮᱫ ᱠᱟᱱᱟ ᱡᱮ ᱤᱥᱥᱚᱨ ᱵᱟᱵᱟ ᱫᱚ ᱟᱵᱚᱣᱟᱜ ᱡᱟᱹᱨᱩᱲᱟᱜ ᱠᱚᱭ ᱯᱩᱨᱟᱹᱣ ᱛᱟᱵᱚᱱᱟ᱾ ᱦᱮᱸ, ᱡᱟᱦᱟᱸᱭ ᱠᱚ ᱮᱢᱮᱫ ᱠᱟᱱᱟ, ᱩᱱᱠᱩ ᱫᱚ ᱤᱥᱥᱚᱨ ᱵᱟᱵᱟᱭ ᱵᱷᱚᱨ ᱠᱚᱣᱟ ᱟᱨ ᱩᱱᱠᱩᱣᱟᱜ ᱡᱟᱹᱨᱩᱲᱟᱜ ᱫᱚ ᱯᱩᱨᱟᱹᱜ ᱛᱟᱠᱚᱣᱟ᱾ ᱞᱟᱦᱟ ᱨᱮᱵᱚᱱ ᱧᱮᱞ ᱠᱮᱫᱟ ᱡᱮ ᱡᱟᱦᱟᱸᱭ ᱛᱷᱚᱲᱟ ᱠᱚ ᱮᱨᱟ, ᱩᱱᱠᱩ ᱫᱚ ᱛᱷᱚᱲᱟ ᱜᱮᱠᱚ ᱤᱨᱟ᱾ ᱡᱟᱦᱟᱸᱭ ᱵᱟᱹᱲᱛᱤ ᱠᱚ ᱮᱨᱟ, ᱩᱱᱠᱩ ᱫᱚ ᱵᱟᱹᱲᱛᱤ ᱜᱮᱠᱚ ᱤᱨᱟ᱾ ᱟᱵᱚ ᱦᱚᱸ ᱚᱱᱠᱟ ᱜᱮ ᱡᱟᱹᱨᱩᱲ ᱠᱟᱱ ᱛᱟᱵᱚᱱᱟ᱾ ᱤᱥᱥᱚᱨ ᱨᱮ ᱵᱷᱚᱨᱥᱟ ᱠᱟᱛᱮ ᱟᱵᱚ ᱫᱚ ᱪᱤᱠᱟᱭ ᱡᱟᱹᱨᱩᱲ ᱠᱟᱱ ᱛᱟᱵᱚᱱᱟ? ᱤᱥᱥᱚᱨᱟᱜ ᱠᱟᱹᱢᱤ ᱞᱟᱹᱜᱤᱫ ᱛᱤ ᱞᱟᱦᱟᱭ ᱡᱟᱹᱨᱩᱲ ᱠᱟᱱ ᱛᱟᱵᱚᱱᱟ, ᱮᱢᱚᱜ ᱡᱟᱹᱨᱩᱲ ᱠᱟᱱ ᱛᱟᱵᱚᱱᱟ᱾ ᱮᱱᱛᱮ ᱚᱱᱟ ᱫᱚ ᱵᱟᱵᱚᱱ ᱟᱫᱟ, ᱵᱤᱪᱠᱚᱢ ᱚᱱᱟ ᱫᱚ ᱟᱵᱚ ᱵᱚᱱ ᱧᱟᱢᱟ᱾ ᱤᱥᱥᱚᱨᱟᱜ ᱵᱷᱚᱨ ᱟᱵᱚᱣᱟᱜ ᱡᱤᱭᱚᱱ ᱨᱮ ᱦᱤᱡᱩᱜ ᱠᱟᱱᱟ᱾ ᱟᱨ ᱱᱚᱣᱟ ᱫᱚ ᱤᱥᱥᱚᱨᱟᱜ ᱦᱩᱠᱩᱢ ᱦᱚᱸ ᱠᱟᱱᱟ᱾ ᱡᱩᱫᱤ ᱱᱤᱛᱤ, ᱠᱟᱹᱣᱛᱩᱠ ᱠᱚᱣᱟᱜ ᱯᱩᱛᱷᱤ 3 ᱦᱟᱹᱴᱤᱧ 9 ᱠᱟᱹᱞᱤ ᱟᱨ 10 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱟᱢ ᱫᱚ ᱟᱢᱟᱜ ᱫᱷᱚᱱ ᱫᱩᱨᱤᱵᱽ ᱠᱚ ᱨᱮᱭᱟᱜ ᱟᱨ ᱟᱢᱟᱜ ᱯᱷᱚᱥᱚᱞ ᱠᱚ ᱨᱮᱭᱟᱜ ᱯᱟᱹᱦᱤᱞᱟᱜ ᱦᱤᱸᱥ ᱠᱚ ᱯᱨᱚᱵᱷᱩ ᱤᱥᱥᱚᱨ ᱥᱟᱢᱟᱝ ᱟᱭ ᱢᱮ ᱟᱨ ᱢᱟᱱᱚᱛ ᱮᱢᱟᱭ ᱢᱮ᱾ ᱤᱱᱟᱹ ᱠᱷᱟᱱ ᱟᱢᱟᱜ ᱢᱩᱨᱟᱹᱭ ᱠᱚᱫᱚ ᱯᱷᱚᱥᱚᱞ ᱠᱚᱛᱮ ᱯᱮᱨᱮᱡᱚᱜ ᱛᱟᱢᱟ᱾ ᱥᱚᱨᱤ᱾ ᱟᱨ ᱦᱟᱱᱰᱷᱟ ᱠᱚ ᱠᱷᱚᱱ ᱱᱟᱣᱟ ᱫᱟᱨᱠᱷᱟ ᱨᱟᱥᱟ ᱦᱚᱸ ᱵᱩᱦᱮᱞ ᱩᱰᱩᱠᱚᱜᱼᱟ᱾ ᱴᱷᱤᱠ ᱜᱮᱭᱟ? ᱛᱚᱵᱮ ᱤᱥᱚᱨᱟᱜ ᱠᱟᱛᱷᱟ ᱨᱮ ᱢᱮᱱᱫᱟ, ᱛᱤᱨᱮ ᱟᱵᱚ ᱫᱚᱵᱚᱱ ᱮᱢᱚᱜᱼᱟ, ᱛᱚᱵᱮ ᱟᱵᱚᱣᱟᱜ ᱢᱩᱨᱟᱹᱭ ᱠᱚ ᱯᱮᱨᱮᱡᱚᱜ ᱛᱟᱵᱚᱱᱟ᱾ ᱟᱨ ᱤᱥᱨᱟᱭᱮᱞ ᱦᱚᱲ ᱠᱚᱫᱚ ᱫᱟᱨᱠᱷᱟ ᱱᱟᱹᱲᱤ ᱠᱚᱠᱚ ᱛᱟᱦᱮᱱ ᱠᱟᱱ ᱛᱟᱠᱚ ᱛᱟᱦᱮᱸᱜᱼᱟ᱾ ᱟᱫᱚᱭ ᱢᱮᱛᱟ ᱠᱚ ᱠᱟᱱᱟ, ᱟᱯᱮᱭᱟᱜ ᱦᱟᱱᱰᱟ ᱠᱚ, ᱦᱮᱸ, ᱯᱮᱨᱮᱡᱚᱜ ᱛᱟᱯᱮᱭᱟ᱾ ᱦᱮᱸ, ᱛᱚᱵᱮ ᱤᱥᱚᱨ ᱵᱟᱵᱟ ᱟᱵᱚᱭ ᱵᱷᱚᱨ ᱵᱚᱱᱟ᱾ ᱛᱤᱱᱟᱹᱜ ᱵᱚᱱ ᱮᱢᱟ, ᱚᱱᱟ ᱦᱤᱥᱟᱹᱵ ᱛᱮ ᱩᱱᱤ ᱫᱚ ᱤᱥᱚᱨ ᱵᱟᱵᱟ ᱫᱚᱭ ᱪᱤᱠᱟᱣ ᱵᱚᱱᱟ? ᱟᱵᱚᱭ ᱮᱢᱟᱣᱟᱵᱚᱱᱟ᱾ ᱴᱷᱤᱠ ᱜᱮᱭᱟ? ᱛᱚᱵᱮ ᱱᱚᱰᱮ ᱫᱚ ᱢᱤᱫᱴᱮᱱ ᱠᱟᱛᱷᱟ ᱠᱟᱱᱟ ᱡᱮ ᱛᱤᱨᱮᱵᱚᱱ ᱮᱢᱚᱜᱼᱟ, ᱟᱫᱚ ᱚᱱᱟᱛᱮ ᱤᱥᱚᱨ ᱵᱟᱵᱟᱭ ᱵᱷᱚᱨ ᱮᱢᱟ ᱵᱚᱱᱟ᱾ ᱱᱚᱣᱟ ᱨᱮᱭᱟᱜ ᱢᱚᱛᱞᱚᱵ ᱱᱚᱣᱟ ᱫᱚ ᱵᱟᱝ ᱠᱟᱱᱟ ᱡᱮ ᱟᱹᱰᱤ ᱠᱤᱥᱟᱹᱬ ᱵᱚᱱᱟ ᱢᱮᱱᱛᱮ, ᱯᱟᱥᱮᱡ ᱚᱱᱠᱟ ᱵᱟᱝ ᱦᱚᱸ ᱦᱩᱭ ᱫᱟᱲᱮᱭᱟᱜᱼᱟ᱾ ᱢᱮᱱᱠᱷᱟᱱ ᱪᱮᱫ ᱱᱚᱰᱮ ᱫᱚ ᱚᱞ ᱠᱟᱱᱟ? ᱟᱵᱚᱣᱟᱜ ᱡᱟᱹᱨᱩᱲᱟᱜ ᱠᱚ ᱮᱢᱟ ᱵᱚᱱᱟ᱾ ᱟᱵᱚ ᱫᱚ ᱵᱟᱭ ᱴᱩᱱᱴᱟ ᱚᱪᱚ ᱟᱵᱚᱱᱟ᱾ ᱟᱵᱚ ᱫᱚ ᱟᱵᱚᱣᱟᱜ ᱡᱟᱹᱨᱩᱲᱟᱜ ᱜᱮ ᱡᱟᱹᱨᱩᱲ ᱛᱟᱵᱚᱱᱟ ᱮᱠᱪᱩᱭᱮᱞᱤ᱾ ᱟᱵᱚᱣᱟᱜ ᱥᱟᱱᱟᱢᱟᱜ ᱟᱭᱢᱟ ᱩᱛᱟᱹᱨ ᱛᱟᱦᱮᱱ ᱛᱟᱵᱚᱱ, ᱱᱚᱣᱟ ᱦᱚᱸ ᱡᱮᱢᱚᱱᱤᱧ ᱧᱟᱢ, ᱦᱟᱱᱟ ᱡᱮᱢᱚᱱᱤᱧ ᱧᱟᱢ, ᱢᱮᱱᱠᱷᱟᱱ ᱡᱚᱛᱚ ᱫᱚ ᱵᱟᱝ ᱡᱟᱹᱨᱩᱲ ᱟᱵᱚᱱᱟ᱾ ᱟᱵᱚ ᱫᱚ ᱤᱥᱚᱨ ᱵᱟᱭ ᱵᱟᱰᱟᱭᱟ ᱟᱵᱚᱣᱟᱜ ᱡᱟᱹᱨᱩᱲᱟᱜ ᱫᱚ ᱪᱮᱫ ᱠᱚ ᱠᱟᱱᱟ ᱢᱮᱱᱛᱮ᱾ ᱟᱨ ᱚᱱᱠᱟ ᱞᱮᱠᱟ ᱜᱮ ᱩᱱᱤ ᱫᱚ ᱟᱵᱚᱭ ᱮᱢᱟ ᱵᱚᱱᱟ᱾ ᱟᱵᱚ ᱫᱚ ᱤᱥᱨᱟᱭᱮᱞᱤ ᱦᱚᱲ ᱠᱚᱣᱟᱜ ᱵᱟᱵᱚᱫ ᱛᱮᱵᱚᱱ ᱯᱟᱲᱦᱟᱣᱮᱫ ᱠᱟᱱᱟ, ᱟᱨ ᱚᱱᱟ ᱫᱚ ᱦᱟᱜᱟᱭᱟᱜ ᱯᱩᱛᱷᱤ ᱨᱮ ᱚᱸᱰᱮ ᱚᱞ ᱠᱟᱱᱟ ᱡᱮ ᱩᱱᱠᱩ ᱫᱚ ᱤᱥᱚᱨᱟᱜ ᱠᱟᱹᱢᱤ ᱨᱮ ᱵᱟᱠᱚ ᱮᱢᱚᱜ ᱠᱟᱱ ᱛᱟᱦᱮᱸᱜᱼᱟ᱾ ᱦᱮᱸ, ᱟᱠᱚᱣᱟᱜ ᱫᱟᱱ ᱠᱚ ᱵᱟᱠᱚ ᱮᱢᱚᱜ ᱠᱟᱱ ᱛᱟᱦᱮᱸᱜᱼᱟ᱾ ᱛᱤᱨᱮ ᱩᱱᱠᱩ ᱫᱚ ᱵᱟᱵᱮᱞ ᱫᱤᱥᱚᱢ ᱨᱮᱭᱟᱜ ᱪᱟᱞᱚᱱ ᱠᱷᱚᱱ, ᱵᱚᱱᱫᱷᱩᱣᱟᱭ ᱠᱷᱚᱱ ᱠᱚ ᱨᱩᱣᱟᱹᱲ ᱦᱮᱡ ᱮᱱᱟ, ᱛᱚᱵᱮ ᱟᱹᱰᱤ ᱢᱩᱥᱠᱤᱞ ᱨᱮ ᱩᱱᱠᱩ ᱫᱚᱠᱚ ᱛᱟᱦᱮᱸ ᱠᱟᱱᱟ᱾ ᱟᱨ ᱱᱚᱣᱟ ᱢᱩᱥᱠᱤᱞᱟᱜ ᱫᱚ ᱩᱱᱠᱩᱣᱟᱜ ᱡᱤᱭᱚᱱ ᱨᱮ ᱱᱚᱣᱟ ᱤᱭᱟᱹ ᱛᱮᱜᱮ ᱦᱮᱡ ᱮᱱᱟ, ᱪᱮᱫᱟᱜ ᱡᱮ ᱩᱱᱠᱩ ᱫᱚ ᱤᱥᱚᱨᱟᱜ ᱠᱟᱹᱢᱤ ᱞᱟᱹᱜᱤᱫ ᱫᱟᱱ ᱵᱟᱠᱚ ᱮᱢᱚᱜ ᱠᱟᱱ ᱛᱟᱦᱮᱸ ᱠᱟᱱᱟ᱾ ᱦᱟᱜᱟᱭᱟᱜ ᱯᱩᱛᱷᱤ ᱟᱨ ᱚᱱᱟ ᱨᱮ ᱯᱟᱹᱦᱤᱞ ᱦᱟᱹᱴᱤᱧ ᱟᱨ 7 ᱠᱟᱹᱞᱤ ᱟᱨ 8 ᱠᱟᱹᱞᱤ ᱨᱮ ᱢᱮᱱᱫᱟ, ᱚᱱᱟᱛᱮ ᱟᱯᱮ ᱚᱠᱟ ᱞᱮᱠᱟ ᱯᱮ ᱪᱟᱞᱟᱜ ᱠᱟᱱ, ᱚᱱᱟ ᱫᱚ ᱢᱚᱡᱽ ᱛᱮ ᱦᱩᱫᱤᱥ ᱠᱟᱛᱮ ᱧᱮᱞ ᱯᱮ᱾ ᱟᱯᱮ ᱫᱚ ᱱᱤᱛᱚᱜ ᱵᱩᱨᱩ ᱨᱮ ᱫᱮᱡ ᱠᱟᱛᱮ ᱠᱟᱴ ᱟᱹᱜᱩᱭ ᱯᱮ ᱟᱨ ᱠᱚᱭ ᱡᱚᱝ ᱚᱲᱟᱜ ᱵᱮᱱᱟᱣ ᱯᱮ, ᱡᱮᱢᱚᱱᱤᱧ ᱠᱩᱥᱤᱜ ᱟᱨ ᱢᱟᱱᱚᱛᱤᱧ ᱧᱟᱢ᱾ ᱴᱷᱤᱠ ᱜᱮᱭᱟ, ᱤᱥᱚᱨ ᱵᱟᱵᱟ ᱩᱱᱠᱩ ᱫᱚᱭ ᱢᱮᱛᱟ ᱠᱚ ᱠᱟᱱ ᱛᱟᱦᱮᱸᱜᱼᱟ, ᱢᱮᱱᱠᱷᱟᱱ ᱩᱱᱠᱩ ᱫᱚ ᱵᱟᱠᱚ ᱚᱱᱠᱟᱭᱮᱫ ᱠᱟᱱ ᱛᱟᱦᱮᱸᱫ᱾ ᱤᱥᱚᱨ ᱵᱟᱵᱟ ᱫᱚᱭ ᱢᱮᱛᱟ ᱠᱚ ᱠᱟᱱ ᱛᱟᱦᱮᱸᱜᱼᱟ ᱡᱮ ᱟᱯᱮ ᱫᱚ ᱤᱥᱚᱨᱟᱜ ᱚᱲᱟᱜ ᱵᱮᱱᱟᱣ ᱠᱟᱹᱢᱤ ᱨᱮ ᱥᱮ ᱤᱥᱚᱨᱟᱜ ᱠᱟᱹᱢᱤ ᱨᱮ ᱞᱟᱜᱟᱜ ᱯᱮ, ᱦᱮᱸ? ᱢᱮᱱᱠᱷᱟᱱ ᱩᱱᱠᱩ ᱫᱚ ᱵᱟᱠᱚ ᱚᱱᱠᱟᱭᱮᱫ ᱠᱟᱱ ᱛᱟᱦᱮᱸᱜᱼᱟ᱾ 9 ᱠᱟᱹᱞᱤ, ᱦᱟᱜᱟᱭᱟᱜ ᱨᱮᱜᱮ ᱯᱟᱹᱦᱤᱞ ᱦᱟᱹᱴᱤᱧ 9 ᱠᱤᱞᱤ ᱢᱮᱱᱫᱟ, ᱟᱯᱮ ᱫᱚ ᱰᱷᱮᱨ ᱯᱷᱚᱥᱚᱞ ᱧᱟᱢ ᱞᱟᱹᱜᱤᱫ ᱯᱮ ᱟᱸᱥ ᱞᱮᱱᱟ, ᱢᱮᱱᱠᱷᱟᱱ ᱛᱷᱚᱲᱟ ᱜᱮᱯᱮ ᱧᱟᱢ ᱠᱮᱫ ᱟᱠᱟᱫᱟ᱾ ᱟᱨ ᱚᱲᱟᱜ ᱛᱮ ᱛᱤᱱᱟᱹᱜ ᱯᱮ ᱟᱫᱮᱨᱟᱱ ᱛᱟᱦᱮᱸ ᱠᱟᱱ, ᱚᱱᱟ ᱫᱚᱧ ᱚᱴᱟᱝ ᱜᱤᱰᱤ ᱟᱠᱟᱫ ᱛᱟᱯᱮᱭᱟ᱾ ᱪᱮᱫᱟᱜ ᱤᱧ ᱚᱱᱠᱟ ᱟᱠᱟᱫ ᱛᱟᱯᱮᱭᱟ? ᱤᱧᱟᱹᱜ ᱚᱲᱟᱜ ᱞᱟᱹᱜᱤᱫ ᱜᱮ ᱚᱱᱟ ᱫᱚᱧ ᱚᱱᱠᱟ ᱟᱠᱟᱫᱟ᱾ ᱮᱱᱛᱮ ᱤᱧᱟᱹᱜ ᱚᱲᱟᱜ ᱫᱚ ᱫᱷᱟᱱ ᱫᱷᱟᱥᱮᱨ ᱟᱠᱟᱱᱟ, ᱟᱨ ᱟᱯᱮ ᱫᱚ ᱟᱯᱟᱱ ᱟᱹᱯᱤᱱ ᱚᱲᱟᱜ ᱞᱟᱹᱜᱤᱫ ᱯᱮ ᱩᱫᱩᱲ ᱫᱩᱯᱩᱲ ᱵᱟᱲᱟᱭ ᱠᱟᱱᱟ᱾ ᱟᱹᱰᱤ ᱯᱩᱥᱴᱟᱹᱣ ᱤᱥᱚᱨᱟᱜ ᱚᱲᱟᱜ ᱵᱟᱹᱲᱤᱡ ᱟᱠᱟᱱ ᱛᱟᱦᱮᱸᱜᱼᱟ, ᱢᱚᱱᱫᱤᱨ ᱵᱟᱹᱲᱤᱡ ᱟᱠᱟᱱ ᱛᱟᱦᱮᱸᱜᱼᱟ᱾ ᱢᱮᱱᱠᱷᱟᱱ ᱱᱩᱠᱩ ᱦᱚᱲ ᱫᱚ ᱡᱟᱦᱟᱱ ᱢᱚᱱᱮ ᱵᱟᱝ ᱞᱟᱜᱟᱣ ᱠᱚ ᱠᱟᱱ ᱛᱟᱦᱮᱸᱜᱼᱟ᱾ ᱦᱮᱸ, ᱚᱱᱟ ᱢᱚᱱᱮ ᱡᱟᱞᱟ ᱵᱟᱝ ᱛᱟᱦᱮᱸ ᱠᱟᱱ ᱛᱟᱠᱚᱣᱟ ᱟᱨ ᱵᱟᱠᱚ ᱵᱮᱱᱟᱣᱮᱫ ᱠᱟᱱ ᱛᱟᱦᱮᱸᱜᱼᱟ᱾ ᱟᱫᱚ ᱚᱱᱟᱛᱮ ᱤᱥᱚᱨ ᱵᱟᱵᱟ ᱫᱚ ᱩᱱᱠᱩᱭ ᱪᱮᱫ ᱟᱠᱚ ᱞᱟᱹᱜᱤᱫ ᱩᱱᱤ ᱫᱚᱭ ᱪᱮᱫ ᱪᱤᱠᱟ ᱠᱮᱫᱟ? ᱢᱮᱱᱫᱟᱭ, ᱩᱱᱠᱩ ᱫᱚ ᱚᱠᱟ ᱠᱚ ᱪᱟᱥ ᱠᱮᱫᱟ, ᱚᱱᱟᱨᱮ ᱠᱚᱢ ᱜᱮᱠᱚ ᱧᱟᱢ ᱠᱮᱫᱟ᱾ ᱦᱮᱸ, ᱟᱹᱜᱩ ᱠᱮᱫᱟ ᱠᱚ, ᱢᱮᱱᱠᱷᱟᱱ ᱚᱱᱟ ᱫᱚ ᱚᱴᱟᱝ ᱮᱱ ᱛᱟᱠᱚᱣᱟ᱾ ᱱᱚᱣᱟ ᱤᱭᱟᱹᱛᱮ, ᱪᱮᱫᱟᱜ ᱡᱮ ᱱᱩᱠᱩ ᱫᱚ ᱤᱥᱚᱨᱟᱜ ᱠᱟᱹᱢᱤ ᱞᱟᱹᱜᱤᱫ ᱵᱟᱠᱚ ᱮᱢᱚᱜ ᱠᱟᱱ ᱛᱟᱦᱮᱸᱜᱼᱟ, ᱤᱥᱚᱨᱟᱜ ᱠᱟᱹᱢᱤ ᱨᱮ ᱢᱚᱱ ᱵᱟᱠᱚ ᱞᱟᱜᱟᱣᱮᱫ ᱠᱟᱱ ᱛᱟᱦᱮᱸ ᱠᱟᱱᱟ᱾ ᱫᱩᱲᱤ ᱠᱚ, ᱤᱱᱟᱹ ᱠᱟᱛᱮ ᱵᱚᱱ ᱯᱟᱲᱦᱟᱣ ᱞᱮᱠᱷᱟᱱ 10 ᱠᱟᱹᱞᱤ, ᱢᱮᱛᱟᱜ ᱢᱮ ᱦᱟᱜᱟᱭ ᱯᱟᱹᱦᱤᱞ ᱦᱟᱹᱴᱤᱧ 10 ᱠᱟᱹᱞᱤ ᱟᱨ 11 ᱠᱟᱹᱞᱤ᱾ ᱫᱟᱭ, ᱚᱱᱟ ᱤᱭᱟᱹ ᱛᱮᱜᱮ ᱥᱮᱨᱢᱟ ᱫᱚ ᱟᱡ ᱟᱜ ᱥᱤᱥᱤᱨ ᱫᱟᱜ ᱟᱨ ᱡᱩᱢᱤ ᱫᱚ ᱯᱷᱚᱥᱚᱞ ᱮᱢᱚᱜ ᱮ ᱵᱚᱱᱫ ᱞᱮᱫᱟ᱾ ᱠᱷᱮᱛ ᱵᱟᱲᱜᱮ, ᱵᱩᱨᱩ ᱰᱩᱝᱨᱤ ᱯᱷᱚᱥᱚᱞ ᱠᱚ, ᱱᱟᱣᱟ ᱫᱟᱨᱠᱷᱟ ᱨᱟᱥᱟ, ᱥᱩᱱᱩᱢ ᱟᱨ ᱚᱛ ᱨᱮ ᱚᱠᱟ ᱠᱚ ᱚᱢᱚᱱᱚᱜ ᱚᱱᱟ ᱪᱮᱛᱟᱱ ᱨᱮ ᱟᱨ ᱢᱟᱱᱣᱟ, ᱡᱟᱱᱣᱟᱨ ᱟᱨ ᱟᱯᱮᱭᱟᱜ ᱛᱤ ᱛᱮ ᱠᱟᱹᱢᱤᱭᱟᱜ ᱥᱟᱱᱟᱢᱟᱜ ᱠᱚ ᱪᱮᱛᱟᱱ ᱨᱮ ᱫᱟᱜ ᱟᱞᱚ ᱮᱢᱚᱜ ᱞᱟᱹᱜᱤᱫ ᱤᱧ ᱦᱩᱠᱩᱢ ᱠᱮᱫᱟ᱾ ᱤᱥᱚᱨᱟᱜ ᱠᱟᱹᱢᱤ ᱨᱮ ᱵᱟᱠᱚ ᱞᱟᱜᱟᱜ ᱠᱟᱱ ᱛᱟᱦᱮᱱ ᱤᱭᱟᱹᱛᱮ, ᱤᱥᱚᱨᱟᱜ ᱠᱟᱹᱢᱤ ᱞᱟᱹᱜᱤᱫ ᱵᱟᱠᱚ ᱮᱢᱚᱜ ᱠᱟᱱ ᱛᱟᱦᱮᱸ ᱠᱟᱱ ᱤᱭᱟᱹᱛᱮ, ᱩᱱᱠᱩᱣᱟᱜ ᱯᱷᱚᱥᱚᱞ ᱠᱚ ᱦᱚᱸ ᱵᱟᱝ ᱦᱩᱭᱩᱜ ᱠᱟᱱ ᱛᱟᱦᱮᱸᱜᱼᱟ᱾ ᱫᱟᱜ ᱵᱚᱱᱫ ᱮᱱᱟ᱾ ᱤᱥᱚᱨ ᱵᱟᱵᱟ ᱫᱚ ᱥᱤᱥᱤᱨ ᱫᱟᱜ ᱦᱚᱸᱭ ᱵᱚᱱᱫ ᱠᱟᱫᱟ᱾ ᱟᱨ ᱚᱱᱠᱟ ᱞᱮᱠᱟᱛᱮ ᱩᱱᱠᱩ ᱫᱚ ᱢᱩᱥᱠᱤᱞ ᱨᱮᱠᱚ ᱯᱟᱲᱟᱣ ᱮᱱᱟ, ᱪᱮᱫᱟᱜ ᱡᱮ ᱵᱟᱠᱚ ᱮᱢᱚᱜ ᱠᱟᱱ ᱛᱟᱦᱮᱸᱜᱼᱟ᱾ ᱟᱫᱚ ᱚᱱᱟᱛᱮ ᱤᱥᱚᱨᱟᱜ ᱵᱷᱚᱨ ᱵᱚᱫᱚᱞ ᱛᱮ ᱩᱱᱠᱩᱣᱟᱜ ᱡᱤᱭᱚᱱ ᱨᱮᱫᱚ ᱥᱨᱟᱯ ᱠᱚ ᱟᱴᱠᱟᱨ ᱠᱮᱫᱟ, ᱥᱨᱟᱯ ᱠᱚ ᱧᱟᱢ ᱠᱮᱫᱟ᱾ ᱦᱮᱸ, ᱤᱥᱚᱨ ᱵᱟᱵᱟ ᱫᱚ ᱚᱛᱮ ᱨᱚᱦᱚᱲ ᱠᱟᱜ ᱛᱟᱠᱚᱣᱟ, ᱟᱨ ᱚᱱᱟᱛᱮ ᱪᱟᱥ ᱵᱟᱝ ᱦᱩᱭᱩᱜ ᱠᱟᱱ ᱛᱟᱦᱮᱸ ᱠᱟᱱᱟ᱾ ᱫᱷᱩᱲᱤ ᱠᱚ, ᱟᱵᱚ ᱫᱚ ᱚᱱᱟ ᱠᱚ ᱠᱷᱚᱱ ᱵᱚᱱ ᱪᱮᱫ ᱮ ᱠᱟᱱᱟ᱾ ᱞᱟᱦᱟᱛᱮ ᱚᱠᱚᱭ ᱠᱚ ᱜᱟᱹᱞᱛᱤ ᱠᱮᱫᱟ, ᱵᱷᱩᱞ ᱠᱮᱫᱟ, ᱩᱱᱠᱩ ᱠᱷᱚᱱ ᱟᱵᱚ ᱫᱚᱵᱚᱱ ᱪᱮᱫ ᱮ ᱠᱟᱱᱟ᱾ ᱫᱮᱞᱟ, ᱟᱵᱚ ᱫᱚ ᱤᱥᱚᱨᱟᱜ ᱠᱟᱹᱢᱤ ᱞᱟᱹᱜᱤᱫ ᱮᱢᱚᱜ ᱦᱚᱲ ᱵᱚᱱ ᱦᱩᱭᱩᱜ, ᱡᱮᱢᱚᱱ ᱚᱱᱟᱛᱮ ᱟᱵᱚᱣᱟᱜ ᱜᱷᱟᱨᱚᱸᱡᱽ ᱨᱮ, ᱟᱵᱚᱣᱟᱜ ᱡᱤᱭᱚᱱ ᱨᱮ, ᱟᱵᱚᱣᱟᱜ ᱢᱟᱹᱱᱰᱤ ᱨᱮ ᱤᱥᱚᱨᱟᱜ ᱵᱷᱚᱨ ᱡᱮᱢᱚᱱ ᱦᱩᱭᱩᱜ ᱢᱟ᱾ ᱟᱫᱚ ᱤᱥᱚᱨ ᱵᱟᱵᱟ ᱟᱵᱚ ᱡᱚᱛᱚ ᱠᱚᱭ ᱵᱷᱚᱨ ᱵᱚᱱ ᱢᱟ᱾ ᱛᱮᱦᱮᱧ ᱫᱚ ᱮᱢᱚᱜ ᱨᱮᱭᱟᱜ ᱵᱷᱚᱨ ᱵᱟᱵᱚᱫ ᱛᱮᱵᱚᱱ ᱪᱮᱫ ᱠᱮᱫᱟ᱾ ᱪᱮᱫᱟᱜ ᱟᱵᱚ ᱫᱚ ᱮᱢᱚᱜ ᱡᱟᱹᱨᱩᱲ ᱠᱟᱱ ᱛᱟᱵᱚᱱᱟ? ᱮᱱᱛᱮ ᱮᱢᱚᱜ ᱛᱮ ᱟᱵᱚ ᱫᱚ ᱩᱱᱤᱭᱟᱜ ᱠᱟᱹᱢᱤ ᱨᱮᱵᱚᱱ ᱪᱤᱠᱟᱹᱜ ᱠᱟᱱᱟ ᱵᱚᱱ? ᱵᱷᱟᱹᱜᱤᱭᱟᱹᱫᱟᱨᱚᱜ ᱠᱟᱱᱟ ᱵᱚᱱ᱾ ᱦᱮᱸ? ᱮᱢᱚᱜ ᱛᱮ ᱟᱵᱚ ᱫᱚ ᱩᱱᱤᱭᱟᱜ ᱠᱟᱹᱢᱤ ᱨᱮᱵᱚᱱ ᱵᱷᱟᱹᱜᱤᱭᱟᱹᱫᱟᱨᱚᱜ ᱠᱟᱱᱟ᱾ ᱫᱚᱥᱟᱨ ᱫᱚ ᱱᱚᱣᱟ ᱤᱭᱟᱹᱛᱮ ᱮᱢᱚᱜ ᱡᱟᱹᱨᱩᱲ ᱠᱟᱱ ᱛᱟᱵᱚᱱᱟ, ᱪᱮᱫᱟᱜ ᱡᱮ ᱮᱢᱚᱜ ᱫᱚ ᱤᱛᱟᱹ ᱮᱨᱚᱜ ᱠᱟᱱᱟ ᱥᱮ ᱯᱩᱸᱡᱤ ᱞᱟᱜᱟᱣ ᱠᱟᱱᱟ᱾ ᱟᱵᱚ ᱫᱚᱵᱚᱱ ᱮᱢᱮᱫ ᱠᱟᱱᱛᱮ ᱤᱛᱟᱹ ᱵᱚᱱ ᱮᱨᱮᱫ ᱠᱟᱱᱟ, ᱟᱨ ᱛᱟᱭᱚᱢ ᱛᱮ ᱚᱱᱟ ᱫᱚᱵᱚᱱ ᱤᱨᱟ ᱱᱟᱦᱟᱜ᱾ ᱟᱨ ᱪᱮᱫᱟᱜ ᱮᱢᱚᱜ ᱡᱟᱹᱨᱩᱲ ᱠᱟᱱ ᱛᱟᱵᱚᱱᱟ? ᱪᱮᱫᱟᱜ ᱡᱮ ᱱᱚᱣᱟ ᱫᱚ ᱤᱥᱚᱨᱮ ᱠᱩᱥᱤᱭᱟᱜ ᱠᱟᱱᱟ᱾ ᱦᱮᱸ? ᱮᱢᱚᱜ ᱫᱚ ᱤᱥᱚᱨᱮ ᱠᱩᱥᱤᱭᱟᱜ ᱠᱟᱱᱟ᱾ ᱟᱨ ᱪᱮᱫᱟᱜ ᱮᱢᱚᱜ ᱡᱟᱹᱨᱩᱲ ᱠᱟᱱ ᱛᱟᱵᱚᱱᱟ? ᱪᱮᱫᱟᱜ ᱡᱮ ᱮᱢᱚᱜ ᱛᱮ ᱟᱵᱚ ᱫᱚ ᱟᱵᱚ ᱞᱟᱹᱜᱤᱫ ᱵᱷᱚᱨ ᱨᱮᱭᱟᱜ ᱫᱩᱣᱟᱹᱨ ᱵᱚᱱ ᱡᱷᱤᱡ ᱠᱟᱱᱟ᱾ ᱮᱢᱚᱜ ᱫᱚ ᱵᱷᱚᱨᱮ ᱟᱹᱜᱩᱭᱮᱫ ᱠᱟᱱᱟ᱾ ᱤᱥᱚᱨ ᱵᱟᱵᱟ ᱟᱵᱚ ᱡᱚᱛᱚ ᱠᱚ ᱛᱤᱱᱟᱹᱜ ᱫᱚ ᱱᱚᱣᱟ ᱛᱮᱦᱮᱧ ᱱᱚᱣᱟ ᱚᱱᱞᱟᱭᱤᱱ ᱵᱟᱭᱵᱮᱞ ᱥᱴᱟᱰᱤ ᱨᱮ ᱤᱥᱚᱨᱟᱜ ᱠᱟᱛᱷᱟ ᱟᱸᱡᱚᱢ ᱨᱮ ᱥᱮᱞᱮᱫ ᱢᱮᱱᱟᱜ ᱵᱚᱱᱟ, ᱟᱵᱚ ᱡᱚᱛᱚ ᱠᱚᱭ ᱵᱷᱚᱨ ᱟᱵᱚᱱ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱡᱤᱣᱤᱫ ᱤᱥᱚᱨ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱯᱨᱚᱵᱷᱩ ᱟᱢ ᱞᱮ ᱮᱢᱟᱢ ᱠᱟᱱᱟ᱾ ᱛᱮᱦᱮᱧ ᱟᱢ ᱫᱚ ᱟᱢᱟᱜ ᱠᱟᱛᱷᱟ ᱠᱷᱚᱱ ᱟᱸᱡᱚᱢ ᱨᱮᱢ ᱵᱷᱚᱨᱟᱜ ᱞᱮᱭᱟ᱾ ᱟᱞᱮ ᱫᱚ ᱮᱢᱚᱜ ᱨᱮᱭᱟᱜ ᱵᱷᱚᱨ ᱵᱟᱵᱚᱫ ᱛᱮ, ᱟᱢ ᱮᱢᱚᱢ ᱵᱟᱵᱚᱫ ᱛᱮ ᱟᱞᱮ ᱫᱚᱞᱮ ᱪᱮᱫ ᱠᱮᱫᱟ ᱯᱨᱚᱵᱷᱩ, ᱟᱸᱡᱚᱢ ᱠᱮᱫᱟᱞᱮ᱾ ᱫᱮ ᱜᱚᱲᱚ ᱟᱞᱮ ᱢᱮ, ᱡᱮᱢᱚᱱ ᱟᱞᱮ ᱫᱚ ᱟᱞᱮᱭᱟᱜ ᱡᱤᱭᱚᱱ ᱨᱮ ᱚᱠᱟ ᱢᱮᱱᱟᱜ ᱚᱱᱟ ᱞᱮ ᱮᱢ ᱫᱟᱲᱮᱭᱟᱢ᱾ ᱟᱞᱮ ᱫᱚ ᱟᱞᱮᱭᱟᱜ ᱴᱟᱠᱟ ᱯᱚᱭᱥᱟ ᱠᱚ, ᱫᱷᱚᱱ ᱠᱚ, ᱪᱟᱥᱵᱟᱥ ᱨᱮᱭᱟᱜ ᱯᱷᱚᱥᱚᱞ ᱠᱚ, ᱚᱱᱟ ᱞᱮ ᱮᱢ ᱫᱟᱲᱮᱭᱟᱢ᱾ ᱟᱞᱮᱭᱟᱜ ᱥᱚᱢᱚᱭ ᱟᱢ ᱞᱮ ᱮᱢ ᱫᱟᱲᱮᱭᱟᱢ, ᱚᱱᱟ ᱠᱷᱚᱱ ᱵᱟᱹᱲᱛᱤ ᱟᱞᱮᱭᱟᱜ ᱡᱤᱭᱚᱱ ᱟᱢ ᱞᱮ ᱮᱢ ᱫᱟᱲᱮᱭᱟᱢ᱾ ᱟᱞᱮᱭᱟᱜ ᱡᱤᱭᱚᱱ ᱨᱮ ᱚᱠᱟ ᱠᱚ ᱴᱮᱞᱮᱱᱴᱥ ᱠᱚ ᱢᱮᱱᱟᱜ ᱯᱨᱚᱵᱷᱩ, ᱚᱱᱟ ᱠᱚᱦᱚᱸ ᱟᱢ ᱞᱮ ᱮᱢ ᱫᱟᱲᱮᱭᱟᱢ᱾ ᱮ ᱯᱨᱚᱵᱷᱩᱧ ᱠᱚᱭᱮᱜ ᱠᱟᱱᱟ, ᱢᱤᱢᱤᱫ ᱟᱸᱡᱚᱢ ᱦᱚᱲ ᱠᱚ ᱵᱷᱚᱨ ᱠᱚᱢᱮ, ᱡᱮᱢᱚᱱ ᱡᱚᱛᱚ ᱜᱮ ᱱᱚᱝᱠᱟᱱᱟᱜ ᱵᱷᱚᱨ ᱠᱚ ᱟᱴᱠᱟᱨ ᱫᱟᱲᱮᱭᱟᱜ, ᱟᱞᱮ ᱥᱟᱱᱟᱢ ᱠᱚ ᱮᱢᱚᱜ ᱪᱮᱫ ᱟᱞᱮ ᱢᱮ᱾ ᱮᱱᱛᱮ ᱵᱟᱵᱟ, ᱟᱢ ᱜᱮ ᱟᱞᱮ ᱫᱚᱢ ᱪᱮᱫ ᱟᱠᱟᱣᱟᱫ ᱞᱮᱭᱟ᱾ ᱟᱢ ᱫᱚ ᱟᱢᱨᱮᱱ ᱮᱥᱠᱟᱨ ᱦᱚᱯᱚᱱ ᱜᱮ ᱟᱞᱮ ᱞᱟᱹᱜᱤᱫ ᱮᱢ ᱮᱢ ᱠᱮᱫᱮᱭᱟ, ᱡᱮᱢᱚᱱ ᱩᱱᱤᱭᱟᱜ ᱜᱩᱡᱩᱜ ᱛᱮ ᱟᱞᱮ ᱫᱚ ᱵᱟᱧᱪᱟᱣ ᱞᱮ ᱧᱟᱢ᱾ ᱮ ᱯᱨᱚᱵᱷᱩ, ᱚᱱᱟᱛᱮ ᱟᱹᱰᱤ ᱟᱹᱰᱤ ᱞᱮ ᱥᱟᱨᱦᱟᱣᱮᱫ ᱢᱮ ᱠᱟᱱᱟ, ᱠᱚᱭᱮᱫ ᱠᱟᱱᱟᱞᱮ ᱟᱞᱮᱭᱟᱜ ᱡᱤᱭᱚᱱ ᱚᱱᱠᱟ ᱵᱟᱲᱮ ᱦᱩᱭ ᱦᱚᱪᱚᱭ ᱢᱮ᱾ ᱦᱮᱸ ᱵᱟᱵᱟ, ᱟᱹᱰᱤ ᱟᱹᱰᱤ ᱥᱟᱨᱦᱟᱣ, ᱟᱞᱮ ᱡᱚᱛᱚ ᱠᱚ ᱮᱢ ᱵᱷᱚᱨᱟᱜ ᱞᱮᱭᱟ ᱟᱢᱨᱮᱱ ᱜᱩᱛᱤᱢ ᱞᱟᱲᱪᱟᱲ ᱠᱮᱫᱮ ᱤᱭᱟᱹᱛᱮ᱾ ᱱᱤᱭᱟᱹ ᱞᱮ ᱠᱚᱭ ᱠᱮᱫᱟ ᱟᱞᱮᱨᱮᱱ ᱵᱟᱵᱟᱧᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ, ᱫᱮ ᱫᱮ ᱮᱠᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾ ᱪᱟᱦᱮ ᱦᱟᱹᱥᱩ ᱨᱮ, ᱪᱟᱦᱮ ᱨᱩᱣᱟᱹ ᱨᱮ, ᱪᱟᱦᱮ ᱦᱟᱹᱥᱩ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾